ᱦᱟᱭ ᱨᱮ ᱦᱟᱭ, ᱦᱟᱭ ᱨᱮ ᱦᱟᱭ, ᱦᱟᱭ ᱨᱮ ᱦᱟᱭ, ᱠᱮᱣᱴᱟ ᱚᱜᱚᱢ ᱫᱚᱨᱭᱟ ᱨᱮ, ᱥᱟᱵ ᱮᱱᱟ᱾ ᱠᱮᱣᱴᱟ ᱯᱚᱨᱟᱭᱱᱤ ᱥᱟᱠᱟᱢ ᱨᱮ, ᱠᱮᱣᱴᱟ ᱦᱟᱸᱥ ᱦᱟᱸᱥᱞᱤ ᱫᱚ, ᱠᱮᱣᱴᱟ ᱦᱟᱸᱥᱞᱤ ᱵᱤᱞᱤ ᱫᱚ᱾ ᱦᱟᱭ ᱨᱮ ᱦᱟᱭ, ᱦᱟᱭ ᱨᱮ ᱦᱟᱭ, ᱠᱮᱣᱴᱟ ᱰᱷᱚᱸᱜᱟ ᱞᱟᱜᱟᱭ ᱢᱮ, ᱠᱮᱣᱴᱟ ᱯᱚᱨᱟᱭᱱᱤ ᱰᱟᱝ ᱞᱟᱲᱟ ᱢᱮ, ᱠᱮᱣᱴᱟ ᱫᱩᱥᱮᱱ ᱟᱹᱜᱩᱭ ᱢᱮ, ᱠᱮᱣᱴᱟ ᱦᱟᱸᱥᱞᱤ ᱵᱤᱞᱤ᱾ ᱮ ᱫᱟᱫᱩ ᱵᱷᱟᱭ, ᱮ ᱫᱟᱫᱩ ᱵᱷᱟᱭ, ᱮ ᱫᱮᱞᱟ ᱥᱮ ᱞᱚᱜᱚᱱ ᱦᱮᱡ ᱛᱟᱵᱮᱱ᱾ ᱮ ᱫᱟᱫᱩ ᱵᱷᱟᱭ᱾ ᱦᱳᱭ ᱫᱟᱫᱩ ᱵᱷᱟᱭ᱾ ᱪᱮᱫ ᱮᱢ ᱦᱚᱦᱚᱭ ᱫᱟ ᱫᱟᱫᱩ ᱵᱷᱟᱭ? ᱫᱮᱞᱟ ᱞᱚᱜᱚᱱ ᱦᱮᱡ ᱛᱟᱵᱮᱱ ᱥᱮ ᱫᱮᱞᱟ᱾ ᱮ ᱫᱟᱫᱩ ᱵᱷᱟᱭ, ᱪᱮᱫ ᱮᱢ ᱦᱚᱦᱚᱭ ᱫᱟ ᱫᱟᱫᱩ ᱵᱷᱟᱭ? ᱮ ᱫᱟᱫᱩ ᱵᱷᱟᱭ, ᱦᱟᱱᱮ ᱠᱚᱭᱚᱜ ᱵᱮᱱ, ᱦᱟᱱᱮ ᱠᱚᱭᱚᱜ ᱵᱮᱱ, ᱯᱮᱴᱮᱨ ᱵᱟᱲᱮ ᱫᱟᱨᱮ ᱪᱚᱴ ᱨᱮ᱾ ᱮ ᱨᱟᱭᱜᱚᱲ ᱵᱤᱸᱫᱤ ᱪᱮᱫ ᱞᱮᱠᱟ ᱥᱩᱛᱟᱹᱢᱮ ᱟᱲᱟᱜ ᱞᱮᱜᱼᱟ᱾ ᱨᱟᱭᱜᱚᱲ ᱵᱤᱸᱫᱤ ᱥᱩᱛᱟᱹᱢᱮ ᱟᱲᱟᱜ ᱞᱮᱜᱼᱟ᱾ ᱮ ᱫᱤᱥᱚᱢᱮ ᱛᱚᱞᱮᱫᱟ᱾ ᱫᱤᱥᱚᱢᱮ ᱛᱚᱞᱮᱜᱼᱟ᱾ ᱡᱤᱵᱽ ᱡᱤᱭᱟᱹᱞᱤ ᱢᱟᱱᱣᱟ ᱞᱟᱹᱜᱤᱫ ᱫᱷᱟᱹᱨᱛᱤᱭ ᱜᱷᱮᱨᱟ ᱟᱹᱪᱩᱨᱮᱫᱟ᱾ ᱜᱷᱮᱨᱟ ᱟᱹᱪᱩᱨᱮᱫᱟ᱾ ᱦᱳᱭ᱾ ᱦᱳᱭ ᱫᱟᱫᱩ ᱵᱷᱟᱭ, ᱮ ᱴᱷᱟᱹᱠᱩᱨ ᱴᱷᱮᱠᱨᱟᱱ ᱵᱚᱞᱮ ᱛᱮ, ᱞᱤᱴᱟᱹ ᱜᱚᱸᱥᱟᱭᱟ ᱟᱹᱪᱩ ᱛᱮ, ᱦᱟᱸᱥ ᱦᱟᱸᱥᱤᱞ ᱪᱮᱬᱮ ᱵᱤᱞᱤ ᱠᱷᱚᱱ ᱥᱤᱨᱡᱟᱹᱣ ᱢᱟᱱᱣᱟ ᱦᱚᱯᱚᱱ, ᱮ ᱯᱤᱞᱪᱩ ᱦᱟᱲᱟᱢ, ᱯᱤᱞᱪᱩ ᱯᱤᱞᱪᱩ ᱦᱟᱲᱟᱢ, ᱯᱤᱞᱪᱩ ᱵᱩᱲᱦᱤ᱾ ᱦᱳᱭ ᱫᱟᱫᱩ ᱵᱷᱟᱭ, ᱠᱟᱪᱷᱤᱢ ᱠᱩᱣᱟᱹᱨᱤᱭᱟᱜ ᱫᱮᱭᱟ ᱪᱚᱴ ᱨᱮ ᱥᱚᱱᱟ ᱛᱷᱟᱹᱨᱤ ᱪᱮᱛᱟᱱ ᱨᱮ, ᱮ ᱠᱟᱹᱨᱤ ᱞᱟᱹᱜᱤᱫ ᱯᱮᱴᱮᱨ ᱟᱹᱪᱩᱨ ᱱᱚᱣᱟ ᱢᱚᱧᱪᱚᱯᱩᱨᱤ᱾ ᱟᱨ ᱚᱱᱟ ᱢᱚᱧᱪᱚᱯᱩᱨᱤ ᱛᱟᱞᱟᱨᱮ ᱢᱟᱨᱟᱝ ᱵᱩᱨᱩ ᱡᱟᱦᱮᱨ ᱟᱭᱳ ᱩᱭᱦᱟᱹᱨ ᱵᱷᱟᱵᱽᱱᱟ ᱛᱮ ᱥᱟᱛᱚ ᱠᱚᱲᱟ, ᱥᱟᱛᱚ ᱠᱩᱲᱤ᱾ ᱥᱟᱛᱚ ᱠᱚᱲᱟ, ᱥᱟᱛᱚ ᱠᱩᱲᱤ᱾ ᱡᱚᱠᱷᱚᱱ ᱡᱩᱣᱟᱹᱱ ᱡᱟᱞᱟ ᱨᱮᱞᱟᱝ ᱥᱤᱛᱩᱝ ᱵᱟᱝ ᱠᱚ ᱥᱟᱦᱟᱣ ᱫᱟᱲᱮᱭᱟᱜ ᱠᱟᱱ ᱨᱮ, ᱵᱟᱲᱟᱭᱟᱢ ᱫᱟᱫᱩ ᱵᱷᱟᱭ? ᱦᱮᱸ, ᱞᱟᱹᱭ ᱢᱮ ᱫᱟᱫᱩ ᱵᱷᱟᱭ᱾ ᱦᱮᱸ, ᱩᱱᱤ ᱯᱤᱞᱪᱩ ᱦᱟᱲᱟᱢ ᱥᱟᱛᱚ ᱠᱚᱲᱟ ᱥᱩᱛᱩᱜ ᱠᱟᱛᱮ ᱚᱱᱟ ᱠᱷᱟᱲᱮᱨᱟ ᱵᱤᱨ ᱛᱮᱠᱚ ᱵᱚᱞᱚᱭᱮᱱᱟ᱾ ᱠᱷᱟᱲᱮᱨᱟ ᱵᱤᱨ ᱛᱮᱠᱚ ᱵᱚᱞᱚᱭᱮᱱᱟ᱾ ᱦᱳᱭ ᱫᱟᱫᱩ ᱵᱷᱟᱭ, ᱟᱨ ᱱᱚᱛᱮ ᱩᱱᱤ ᱯᱤᱞᱪᱩ ᱵᱩᱲᱦᱤ ᱦᱚᱸ ᱩᱱᱠᱩ ᱥᱟᱛᱚ ᱠᱩᱲᱤ ᱥᱩᱛᱩᱜ ᱠᱟᱛᱮ ᱥᱩᱲᱩᱠᱩᱡ ᱵᱤᱨ ᱛᱮ᱾ ᱮ ᱵᱩᱰᱷᱤ, ᱮ ᱵᱩᱰᱷᱤ, ᱩᱱᱠᱤᱱ ᱥᱤ ᱥᱟᱢᱤ ᱜᱤᱫᱟᱹᱨ ᱠᱤᱱ ᱦᱟᱹᱴᱤᱧ ᱠᱮᱫ ᱠᱚᱣᱟ ᱪᱮᱫᱟᱜ ᱵᱩᱰᱷᱤ? ᱟᱹᱰᱤ ᱢᱟᱨᱟᱝ ᱠᱟᱹᱦᱱᱤ ᱠᱟᱱᱟ᱾ ᱟᱹᱰᱤ ᱢᱟᱨᱟᱝ ᱠᱟᱹᱦᱱᱤ᱾ ᱟᱹᱰᱤ ᱢᱟᱨᱟᱝ ᱫᱚᱥᱟ᱾ ᱟᱹᱰᱤ ᱢᱟᱨᱟᱝ ᱫᱚᱥᱟ᱾ ᱦᱳᱭ ᱫᱟᱫᱩ ᱵᱷᱟᱭ, ᱩᱱᱠᱩ ᱦᱳᱭ ᱫᱟᱫᱩ ᱵᱷᱟᱭ, ᱩᱱᱠᱩ ᱥᱟᱛᱚ ᱠᱩᱲᱤ ᱚᱱᱟ ᱡᱚᱨᱚ ᱵᱟᱲᱮ ᱵᱩᱴᱟᱹ ᱨᱮ ᱫᱚᱝᱜᱚᱡ ᱫᱚᱝᱜᱚᱡ ᱡᱚᱠᱷᱚᱱ ᱠᱷᱤᱨᱡᱩ ᱠᱟᱢᱥᱟ ᱠᱟᱫᱟᱜ ᱠᱟᱱ ᱚᱠᱛᱮ, ᱵᱟᱲᱟᱭᱟᱢ ᱫᱟᱫᱩ ᱵᱷᱟᱭ, ᱩᱱᱠᱩ ᱧᱮᱞ ᱠᱟᱛᱮ ᱩᱱᱠᱩ ᱥᱟᱛᱚ ᱠᱚᱲᱟ ᱡᱤᱭᱟᱹᱞᱤ ᱪᱷᱚᱞᱛᱮ ᱡᱩᱣᱟᱹᱱ ᱥᱟᱨ ᱠᱚ ᱛᱮᱨᱟᱝ ᱞᱮᱱᱟ᱾ ᱡᱩᱣᱟᱹᱱ ᱥᱟᱨ ᱠᱚ ᱛᱮᱨᱟᱝ ᱞᱮᱭᱟ? ᱦᱳᱭ ᱫᱟᱫᱩ ᱵᱷᱟᱭ, ᱩᱱᱠᱩ ᱩᱱᱨᱮ ᱩᱱᱠᱩ ᱥᱟᱛᱚ ᱠᱩᱲᱤᱭᱟᱜ ᱚᱱᱟ ᱡᱩᱣᱟᱹᱱ ᱴᱷᱤᱞᱤ ᱜᱤᱫᱤ ᱛᱟᱹᱠᱤᱡ ᱛᱟᱨ ᱠᱚ ᱠᱟᱛᱮ ᱵᱟᱝ ᱯᱚᱥᱟᱜᱚᱜ ᱠᱟᱱ ᱨᱮ, ᱟᱨ ᱩᱱᱠᱩ ᱥᱟᱛᱚ ᱠᱚᱲᱟ ᱡᱩᱣᱟᱹᱱ ᱜᱟᱨᱟᱞ ᱥᱟᱨ ᱛᱮᱨᱟᱝ ᱠᱟᱛᱮ ᱵᱟᱝ ᱵᱤᱫᱚᱜ ᱠᱟᱱ ᱨᱮ, ᱩᱱᱨᱮ ᱢᱚᱱᱮ ᱵᱚᱫᱟ ᱢᱮ ᱨᱟᱸᱜᱟ ᱦᱟᱱᱛᱮ ᱱᱟᱛᱮ ᱠᱤᱱ ᱵᱷᱤᱱᱟᱹ ᱦᱟᱹᱴᱤᱧ ᱠᱮᱫ᱾ ᱮᱭ, ᱤᱱᱟᱹ ᱛᱟᱭᱚᱢ, ᱤᱱᱟᱹ ᱛᱟᱭᱚᱢ ᱵᱩᱰᱷᱤ, ᱤᱱᱟᱹ ᱛᱟᱭᱚᱢ᱾ ᱤᱱᱟᱹ ᱛᱟᱭᱚᱢ, ᱚᱱᱮ ᱚᱱᱟ ᱥᱩᱨᱩ ᱠᱩᱡ, ᱚᱱᱟ ᱥᱩᱨᱩ ᱠᱩᱡ ᱵᱤᱨ ᱫᱷᱟᱥᱱᱟ ᱨᱮ ᱡᱚᱲᱚ ᱵᱟᱲᱮ ᱵᱩᱴᱟᱹ ᱨᱮ, ᱚᱱᱮᱧ ᱞᱟᱹᱭ ᱠᱮᱫ ᱫᱚ, ᱡᱩᱣᱟᱹᱱ ᱨᱟᱹᱥᱠᱟᱹ ᱛᱮ ᱫᱚᱝᱜᱚᱭ ᱫᱚᱝᱜᱚᱭ ᱠᱚ ᱠᱷᱤᱞᱰᱩ ᱠᱟᱢᱥᱟᱜ ᱠᱟᱛᱟ ᱠᱟᱱ ᱚᱠᱛᱮ, ᱩᱱᱠᱩ ᱧᱮᱞ ᱠᱟᱛᱮ, ᱩᱱᱠᱩ ᱧᱮᱞ ᱠᱟᱛᱮ ᱩᱱᱠᱩ ᱥᱟᱛᱚ ᱠᱚᱲᱟ ᱚᱱᱟ ᱠᱷᱟᱲᱮᱨᱟ ᱵᱤᱨ ᱠᱷᱚᱱ ᱡᱤᱭᱟᱹᱞᱤ ᱪᱷᱚᱞᱛᱮ ᱡᱩᱣᱟᱹᱱ ᱥᱟᱨ ᱠᱚ ᱛᱮᱨᱟᱝ ᱞᱮᱱᱟ᱾ ᱵᱟᱵᱟ, ᱵᱟᱵᱟ, ᱵᱟᱵᱟ᱾ ᱦᱮᱸ᱾ ᱡᱩᱣᱟᱹᱱ ᱥᱟᱨ ᱠᱚ ᱛᱮᱨᱟᱝ ᱞᱮᱭᱟ? ᱦᱳᱭ᱾ ᱩᱱᱨᱮ ᱧᱟᱯᱟᱢ ᱠᱟᱛᱮ ᱨᱚᱲ ᱡᱚᱝ ᱞᱟᱡᱟᱣ ᱠᱚ ᱵᱩᱡᱷᱟᱹᱣᱮᱫᱼᱟ᱾ ᱪᱮᱫᱟᱜ ᱥᱮ ᱢᱚᱱᱮ ᱵᱚᱫᱷᱟ ᱢᱮᱫ ᱟᱸᱫᱷᱟ, ᱵᱚᱭᱦᱟ ᱢᱟᱭᱟᱢ ᱥᱟᱹᱜᱟᱹᱭ᱾ ᱵᱚᱭᱦᱟ ᱢᱟᱭᱟᱢ ᱥᱟᱹᱜᱟᱹᱭ? ᱩᱱᱨᱮ ᱵᱟᱲᱟᱭᱟᱢ ᱫᱟᱫᱩ ᱵᱷᱟᱭ, ᱩᱱᱨᱮ ᱵᱟᱲᱟᱭᱟᱢ? ᱯᱟᱹᱨᱤᱥ ᱦᱟᱹᱴᱤᱧ ᱠᱟᱛᱮ ᱰᱟᱦᱟᱨ ᱫᱷᱩᱲᱤ ᱛᱮᱠᱚ ᱤᱛᱩᱫ ᱥᱤᱸᱫᱩᱨ ᱞᱮᱱᱟ᱾ ᱰᱟᱦᱟᱨ ᱫᱷᱩᱲᱤ ᱛᱮᱠᱚ ᱤᱛᱩᱫ ᱥᱤᱸᱫᱩᱨ ᱞᱮᱱᱟ? ᱦᱳᱭ ᱫᱟᱫᱩ ᱵᱷᱟᱭ᱾ ᱟᱨ ᱩᱱᱨᱮ ᱩᱱᱤ ᱨᱟᱭᱜᱚᱲ ᱵᱤᱸᱫᱤᱭᱟ ᱰᱮᱨᱟ ᱵᱟᱥᱟ ᱜᱷᱮᱨᱟ ᱨᱮ ᱩᱱᱠᱩ ᱨᱮᱱ ᱯᱚᱝ ᱯᱚᱝᱲᱟ ᱠᱷᱚᱱ ᱛᱟᱢᱟᱱ ᱢᱟᱱᱣᱟ ᱠᱚ ᱥᱟᱸᱜᱮᱭᱮᱱᱟ᱾ ᱟᱪᱪᱷᱟ᱾ ᱡᱟᱹᱛᱤ ᱯᱟᱹᱨᱤᱥ ᱠᱚ ᱦᱟᱹᱴᱤᱧ ᱠᱮᱜᱼᱟ᱾ ᱟᱪᱪᱷᱟ᱾ ᱥᱮᱨᱮᱧ ᱨᱟᱦᱟ ᱛᱮ ᱞᱟᱭ ᱞᱟᱠᱪᱟᱨ ᱮᱛᱚᱦᱚᱵ ᱠᱮᱜᱼᱟ ᱠᱚ ᱠᱟᱹᱢᱤ ᱦᱚᱨᱟ᱾ ᱟᱪᱪᱷᱟ, ᱟᱪᱪᱷᱟ᱾ ᱦᱳᱭ᱾ ᱛᱩᱢᱫᱟᱜ, ᱴᱟᱢᱟᱠ, ᱡᱷᱟᱹᱭ, ᱠᱚᱨᱛᱟᱞ, ᱨᱟᱦᱟ, ᱨᱮᱜᱽᱲᱟ, ᱛᱤᱨᱭᱳ, ᱵᱟᱱᱟᱢ᱾ ᱵᱟᱲᱟᱭᱟᱢ ᱫᱟᱫᱩ ᱵᱷᱟᱭ? ᱦᱮᱸ, ᱞᱟᱹᱭ ᱢᱮ ᱵᱩᱰᱷᱤ᱾ ᱱᱚᱣᱟ ᱫᱚ ᱠᱷᱮᱨᱣᱟᱞ ᱠᱚ ᱢᱤᱫ ᱢᱟᱨᱟᱝ ᱫᱷᱚᱱ᱾ ᱢᱤᱫ ᱢᱟᱨᱟᱝ ᱫᱷᱚᱱ᱾ ᱢᱤᱫ ᱢᱟᱨᱟᱝ ᱫᱚᱨᱤᱵ᱾ ᱢᱤᱫ ᱢᱟᱨᱟᱝ ᱫᱚᱨᱤᱵ᱾ ᱚᱱᱟ ᱫᱚᱨᱤᱵ ᱪᱟᱨᱪᱟᱣ ᱞᱟᱹᱜᱤᱫ ᱛᱮ ᱩᱱᱠᱩ ᱴᱩᱰᱩ ᱨᱩᱥᱤᱠᱟ, ᱩᱱᱠᱩ ᱴᱩᱰᱩ ᱨᱩᱥᱤᱠᱟ ᱵᱚᱠᱟ ᱵᱟᱱᱟᱢ ᱰᱷᱚᱸᱜᱟ ᱠᱟᱛᱮ, ᱛᱤᱨᱭᱳ ᱪᱟᱣᱲᱤ ᱰᱟᱝ ᱠᱟᱛᱮ, ᱚᱱᱟ ᱜᱟᱝᱰᱟᱭ ᱥᱩᱨᱟᱹᱱᱟᱹᱭ ᱯᱟᱭᱨᱟ ᱯᱟᱨᱚᱢ ᱠᱟᱛᱮ ᱱᱚᱣᱟ ᱮᱱᱮᱡ ᱟᱠᱷᱲᱟ ᱛᱮᱠᱚ ᱥᱮᱴᱮᱨ ᱞᱮᱱᱟ᱾ ᱮᱱᱮᱡ ᱟᱠᱷᱲᱟ ᱛᱮᱠᱚ ᱥᱮᱴᱮᱨ ᱞᱮᱱᱟ᱾ ᱦᱳᱭ ᱫᱟᱫᱩ ᱵᱷᱟᱭ, ᱟᱨ ᱱᱚᱛᱮ ᱩᱱᱠᱩ ᱵᱤᱥᱨᱟ ᱱᱟᱪᱚᱱᱤᱭᱟᱹ ᱦᱚᱸ ᱩᱱᱠᱩ ᱚᱱᱟ ᱯᱩᱛᱞᱤ ᱵᱟᱸᱫᱮ ᱪᱷᱟᱢᱮᱠ ᱛᱟᱲᱟᱢ ᱰᱟᱸᱰᱟ ᱦᱤᱞᱟᱹᱣ ᱦᱤᱞᱟᱹᱣ ᱛᱮ ᱮᱱᱮᱡ ᱟᱠᱷᱲᱟ ᱛᱮᱠᱚ ᱵᱚᱞᱚᱭᱮᱱᱟ᱾ ᱮ ᱫᱟᱫᱩ ᱵᱷᱟᱭ, ᱟᱨ ᱵᱟᱲᱟᱭᱟᱢ, ᱚᱱᱟ ᱮᱱᱮᱡ ᱥᱮᱨᱮᱧ ᱚᱠᱛᱮ ᱥᱮ ᱥᱤᱨᱡᱚᱱ ᱞᱮᱱᱟ ᱢᱤᱫ ᱠᱚ ᱯᱚᱡ᱾ ᱢᱟᱯᱟ ᱠᱚ ᱯᱚᱡ᱾ ᱩᱱᱠᱩ ᱵᱮᱥᱨᱟ ᱵᱟᱭᱟᱨ ᱛᱚᱯᱟᱜ ᱥᱟᱹᱨᱤ ᱵᱚᱦᱚᱜ ᱨᱮᱭᱟᱜ ᱠᱟᱛᱷᱟ ᱠᱚ ᱩᱭᱦᱟᱹᱨ ᱠᱟᱛᱮ ᱪᱮᱞᱮᱧᱡᱽ ᱠᱮᱫᱟ ᱠᱚ᱾ ᱪᱮᱞᱮᱧᱡᱽ ᱠᱮᱫᱟ ᱠᱚ᱾ ᱵᱚᱦᱚᱜ ᱵᱚᱫᱚᱞ ᱛᱮ ᱵᱚᱦᱚᱜ ᱫᱟᱞ ᱯᱚᱴᱟᱜ ᱠᱟᱛᱮ ᱚᱱᱟ ᱤᱛᱤᱞ ᱵᱩᱨᱩ ᱨᱮᱵᱚᱱ ᱡᱮᱨᱮᱲ ᱠᱚᱣᱟ᱾ ᱱᱚᱝᱠᱟ ᱠᱟᱛᱮ ᱵᱤᱵᱟᱹᱫ ᱮᱱᱟ ᱠᱚ ᱴᱩᱰᱩ, ᱵᱮᱥᱨᱟ, ᱢᱟᱱᱰᱤ, ᱠᱤᱥᱠᱩ᱾ ᱱᱚᱜᱼᱚ ᱱᱟ ᱫᱷᱚᱱ ᱛᱮ, ᱱᱚᱜᱼᱚ ᱱᱟ ᱫᱷᱚᱱ ᱛᱮ ᱟᱵᱚᱨᱮᱱ ᱵᱚᱸᱜᱟ ᱵᱩᱨᱩ ᱠᱚ ᱮᱵᱷᱮᱱᱚᱜᱼᱟ᱾ ᱱᱚᱜᱼᱚ ᱱᱟ ᱫᱷᱚᱱ ᱛᱮ ᱟᱵᱚᱣᱟᱜ ᱦᱚᱲᱢᱚ ᱡᱤᱣᱤ ᱨᱟᱹᱥᱠᱟᱹᱭ ᱟᱹᱜᱩᱭᱟ᱾ ᱱᱚᱜᱼᱚ ᱱᱟ ᱫᱷᱚᱱ ᱛᱮ ᱢᱤᱫᱴᱟᱝ ᱡᱟᱹᱛᱤ ᱢᱮᱱᱫᱚ ᱠᱷᱮᱨᱣᱟᱞ ᱡᱟᱹᱛᱤ ᱨᱤᱦᱤᱴᱮ ᱫᱚᱦᱚᱭᱟ᱾ ᱱᱩᱱᱟᱹᱜ ᱱᱟᱯᱟᱭ ᱱᱤᱨᱚᱲ ᱫᱷᱚᱱ ᱛᱟᱦᱮᱱ ᱛᱩᱞᱩᱡ ᱪᱮᱫᱟᱜ ᱪᱷᱟᱯᱚᱞ ᱪᱷᱟᱯᱲᱤ ᱰᱤᱥᱠᱳ ᱰᱮᱱᱥᱟᱨ ᱛᱮᱵᱚᱱ ᱯᱮᱨᱮᱡ ᱪᱟᱵᱟᱭᱮᱱᱟ? ᱫᱟᱫᱩ ᱵᱷᱟᱭ, ᱱᱚᱣᱟ ᱫᱷᱚᱱ ᱪᱮᱫ ᱨᱚᱲ ᱠᱟᱫᱟ? ᱟᱸᱡᱚᱢᱟᱢ ᱫᱟᱫᱩ ᱵᱷᱟᱭ, ᱟᱸᱡᱚᱢᱟᱢ? ᱦᱳᱭ ᱫᱟᱫᱩ ᱵᱷᱟᱭ᱾ ᱦᱮᱸ᱾ ᱦᱳᱭ, ᱦᱳᱭ, ᱟᱸᱡᱚᱢᱟᱹᱧ, ᱟᱸᱡᱚᱢᱟᱹᱧ᱾ ᱦᱳᱭ᱾ ᱦᱮᱸ, ᱠᱟᱱ ᱜᱮᱭᱟ, ᱦᱮᱸ, ᱠᱟᱱ ᱜᱮᱭᱟ᱾ ᱦᱮᱸ᱾ ᱢᱮᱱᱫᱤᱧ, ᱦᱮᱸ, ᱜᱚᱭᱚᱝ ᱠᱚ ᱟᱫᱚ ᱪᱮᱫ ᱵᱮᱱ ᱪᱷᱤᱭᱟᱣᱟᱭ? ᱦᱮᱸ, ᱥᱮᱬᱟᱣᱟᱭ ᱠᱟᱱᱟ, ᱴᱷᱤᱠ ᱥᱚᱢᱚᱭ ᱨᱮ ᱦᱮᱡ ᱠᱟᱱᱟ᱾ ᱥᱮᱬᱟᱣᱟᱭ ᱠᱟᱱᱟ᱾ ᱦᱮᱸ, ᱦᱮᱸ, ᱟᱪᱪᱷᱟ, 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 ᱴᱷᱤᱠ ᱥᱚᱢᱚᱭ ᱨᱮ ᱦᱮᱡ ᱠᱟᱱᱟ᱾ ᱦᱟᱯᱮ, ᱟᱹᱛᱷᱟᱹᱲᱤᱧ ᱫᱚᱦᱚ ᱜᱚᱫ ᱟᱠᱟᱫᱟ, ᱦᱮᱸ ᱥᱮ? ᱦᱮᱸ, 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 ᱟᱨ, ᱮ ᱜᱚ᱾ ᱦᱮᱸ, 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 ᱱᱚᱣᱟ ᱫᱚ ᱟᱢ ᱱᱚᱣᱟ᱾ ᱞᱮ, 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 ᱞᱮ᱾ ᱞᱮ ᱥᱟᱵᱟᱱ᱾ ᱫᱟᱫᱩ ᱵᱷᱟᱭ᱾ ᱫᱟᱫᱩ ᱵᱷᱟᱭ ᱦᱳ᱾ ᱢᱚᱭ ᱫᱟᱫᱩ ᱵᱷᱟᱭ᱾ ᱦᱮᱸ, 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 ᱦᱮᱸ᱾ ᱥᱮᱬᱟ ᱠᱮᱫᱟᱢ? ᱤᱧ ᱜᱟᱱ ᱠᱮᱫᱟ ᱛᱚ ᱫᱟᱫᱩ᱾ ᱟᱨᱮ, ᱥᱮᱬᱟ ᱢᱟᱞᱮ, ᱥᱮᱬᱟ ᱢᱟᱞᱮ᱾ ᱟᱪᱪᱷᱟ, ᱡᱚᱛᱚ ᱦᱚᱲ ᱛᱮᱞᱮ ᱥᱮᱬᱟ ᱢᱟᱞᱮ᱾ ᱦᱮᱸ᱾ ᱱᱚᱣᱟ ᱫᱚ ᱠᱟᱸᱥᱟ ᱨᱮᱱᱟᱜ? ᱦᱳᱭ, ᱱᱚᱣᱟ ᱫᱚ ᱴᱷᱮᱣ ᱭᱟ, ᱴᱷᱮᱣ ᱜᱷᱩᱲᱤ ᱠᱚ ᱢᱮᱛᱟᱜᱼᱟ᱾ ᱟᱹᱰᱤ ᱢᱚᱡᱽ ᱛᱚ᱾ ᱦᱮᱸ, ᱦᱮᱸ, ᱦᱮᱸ᱾ ᱤᱭᱟᱹ ᱠᱚ᱾ ᱦᱮᱸ, ᱦᱮᱸ, ᱦᱮᱸ᱾ ᱛᱟᱦᱞᱮ ᱵᱚᱱ ᱮᱦᱚᱵ ᱞᱮᱜᱮ᱾ ᱦᱮᱸ, ᱦᱮᱸ᱾ ᱫᱟᱫᱩ ᱵᱷᱟᱭ᱾ ᱦᱳᱭ᱾ ᱢᱟ ᱛᱟᱦᱞᱮ ᱢᱚᱱᱮ ᱢᱩᱨᱩᱠ ᱠᱟᱛᱮ ᱟᱸᱡᱚᱢ ᱢᱮ ᱟᱨ ᱥᱮᱬᱟᱭ ᱢᱮ, ᱦᱮᱸ ᱥᱮ? ᱦᱳᱭ ᱫᱟᱫᱩ᱾ ᱟᱪᱪᱷᱟ᱾ ᱛᱨᱟᱦᱟ ᱨᱮ ᱛᱟ ᱱᱟ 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 ᱨᱮ ᱛᱨᱟᱦᱟ ᱨᱮ ᱛᱟ ᱨᱮ ᱱᱟ ᱱᱟ ᱨᱮ ᱛᱨᱟᱦᱟ ᱨᱮ ᱛᱟ ᱱᱟ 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 ᱨᱮ ᱛᱨᱟᱦᱟ ᱨᱮ ᱛᱟ ᱨᱮ ᱱᱟ ᱨᱮ ᱱᱟ ᱱᱟ ᱦᱳ᱾ ᱪᱚᱴ ᱨᱮᱢᱟ ᱪᱟᱸᱫᱚ ᱵᱚᱸᱜᱟ, ᱯᱟᱛᱟᱞ ᱨᱮᱢᱟ ᱦᱚᱨ ᱫᱚ, ᱚᱱᱟ ᱛᱟᱞᱟ ᱨᱮ ᱢᱚᱧᱪᱚᱯᱩᱨᱤ ᱢᱟᱱᱣᱟ ᱵᱚᱱᱫᱚ᱾ ᱢᱟᱱᱮᱣᱟ ᱢᱚᱡᱽᱯᱩᱨᱤ ᱨᱮᱜᱮ ᱡᱟᱱᱟᱢ ᱛᱟᱵᱚᱱ ᱫᱚ᱾ ᱢᱟᱱᱮᱣᱟ ᱢᱚᱡᱽᱯᱩᱨᱤ ᱨᱮᱜᱮ ᱡᱟᱱᱟᱢ ᱛᱟᱵᱚᱱ ᱫᱚ᱾ ᱮ ᱫᱟᱫᱩ ᱵᱷᱟᱭ, ᱮ ᱫᱟᱫᱩ, ᱟᱹᱰᱤ ᱨᱟᱹᱥᱠᱟᱹ, ᱟᱹᱰᱤ ᱨᱟᱹᱥᱠᱟᱹ, ᱟᱹᱰᱤ ᱨᱚᱢᱚᱡᱽ ᱫᱟᱫᱩ᱾ ᱦᱮᱸ, ᱟᱹᱰᱤ ᱨᱚᱢᱚᱡᱽ᱾ ᱟᱹᱰᱤ ᱨᱚᱢᱚᱡᱽ, ᱟᱹᱰᱤ ᱨᱚᱢᱚᱡᱽ᱾ ᱮ ᱭᱟ ᱫᱟᱫᱩ ᱵᱷᱟᱭ, ᱱᱟᱜᱟᱢ ᱨᱮ ᱦᱚᱸᱜᱼᱚ ᱱᱟ ᱫᱷᱚᱱ ᱟᱛᱮᱫ ᱫᱚ ᱱᱚᱝᱠᱟ ᱜᱮ ᱨᱟᱹᱥᱠᱟᱹ, ᱱᱚᱝᱠᱟ ᱜᱮ ᱨᱚᱢᱚᱡᱽ ᱵᱩᱡᱷᱟᱹᱜᱼᱟ᱾ ᱦᱮᱸ, ᱱᱚᱝᱠᱟ ᱜᱮ᱾ ᱟᱯᱮ ᱫᱚ ᱱᱟᱦᱟᱭᱮᱱ ᱠᱚᱭᱟ ᱠᱩᱭᱤ ᱫᱚ ᱚᱱᱠᱟᱱᱟᱜ ᱪᱷᱮᱝ ᱫᱚᱯᱮ ᱠᱩᱥᱤᱭᱟᱜᱼᱟ? ᱦᱮᱸ᱾ ᱚᱱᱠᱟ ᱪᱷᱮᱝ ᱠᱷᱟᱱ ᱢᱟᱪᱚ ᱢᱳᱵᱟᱭᱤᱞ ᱜᱟᱡᱩᱡ ᱜᱟᱡᱩᱡ ᱯᱮ ᱫᱟᱹᱭ ᱠᱮᱫ᱾ ᱮᱠᱫᱚᱢ᱾ ᱮ ᱪᱤᱧᱟ᱾ ᱳᱭ᱾ ᱩᱱᱠᱩ ᱱᱟᱦᱟᱭᱮᱱ ᱫᱚ ᱱᱚᱝᱠᱟ ᱠᱚ ᱠᱩᱥᱤᱭᱟᱜᱼᱟ᱾ ᱦᱮᱸ, ᱪᱮᱫ, ᱪᱮᱫ? ᱪᱷᱮᱝ ᱤᱧ᱾ ᱦᱮᱸ, ᱪᱮᱫ? ᱵᱟᱭ ᱜᱮᱭᱟ ᱛᱟᱭ, ᱮ ᱛᱤᱧᱟ ᱟᱭᱳ ᱢᱚᱭᱚᱡ᱾ ᱟᱢ ᱧᱮᱞ ᱛᱮ ᱤᱧ ᱫᱚ ᱩᱭᱟᱢ ᱫᱷᱚᱡ ᱫᱷᱚᱡ᱾ ᱵᱟᱭ ᱜᱮᱭᱟ ᱛᱟᱭ, ᱮ ᱛᱤᱧᱟ ᱟᱭᱳ ᱢᱚᱭᱚᱡ᱾ ᱟᱢ ᱧᱮᱞ ᱛᱮ ᱤᱧ ᱫᱚ ᱩᱭᱟᱢ ᱫᱷᱚᱡ ᱫᱷᱚᱡ᱾ ᱪᱤᱠᱟᱹ ᱫᱩᱭᱟᱭ ᱟᱫᱚ ᱪᱤᱧᱟ, ᱤᱧ ᱫᱚ ᱵᱟᱝᱟ ᱪᱤᱧᱟᱭᱟ᱾ ᱵᱟᱹᱭ ᱵᱟᱹᱭ ᱛᱮ ᱛᱤᱧᱟᱝ ᱟᱭᱩᱣᱟᱹᱭ ᱡᱚᱢ ᱢᱮ᱾ ᱪᱤᱠᱟᱹ ᱡᱩᱭᱟᱭ ᱮᱡᱚ ᱛᱤᱧᱟᱝ, ᱤᱧ ᱫᱚ ᱵᱟᱝᱟ ᱛᱤᱧᱟᱭᱟ᱾ ᱵᱟᱹᱭ ᱵᱟᱹᱭ ᱛᱮ ᱛᱤᱧᱟᱝ ᱟᱭᱩᱣᱟᱹᱭ ᱡᱚᱢ ᱢᱮ᱾ ᱦᱚᱸᱜᱼᱚᱝᱠᱟ ᱪᱷᱮᱝ ᱵᱟᱹᱧ ᱟᱸᱡᱚᱢᱟᱜ ᱠᱟᱱ ᱡᱮ᱾ ᱮ ᱜᱚᱲᱚᱢ, ᱦᱚᱲ ᱫᱚᱠᱚ ᱠᱩᱥᱤᱭᱟᱜ ᱵᱟᱠᱚ ᱠᱩᱥᱤᱭᱟᱜ ᱜᱚᱲᱚᱢ, ᱤᱧ ᱫᱩᱧ ᱠᱩᱥᱤᱭᱟᱜ ᱜᱚᱲᱚᱢ᱾ ᱤᱧ ᱫᱚ ᱥᱟᱱᱟᱢ ᱦᱚᱲ ᱠᱚᱛᱮ ᱥᱟᱢᱟᱡᱤᱠᱚᱛᱟ ᱥᱮᱪᱮᱫ ᱥᱮᱬᱟᱣᱟᱹᱧ ᱯᱮ ᱫᱟᱫᱩ ᱵᱷᱟᱭ᱾ ᱟᱪᱪᱷᱟ, ᱟᱪᱪᱷᱟ᱾ ᱦᱳᱭ ᱫᱟᱫᱩ ᱵᱷᱟᱭ, ᱟᱹᱰᱤ ᱥᱟᱹᱨᱤ ᱠᱟᱛᱷᱟᱢ ᱞᱟᱹᱭ ᱠᱟᱜᱼᱟ, ᱟᱹᱰᱤ ᱡᱚᱛᱷᱟᱛ ᱠᱟᱛᱷᱟ᱾ ᱮ ᱫᱟᱫᱩ ᱵᱷᱟᱭ, ᱮᱭᱟ, ᱚᱞ ᱡᱚᱠᱷᱚᱱ ᱚᱞ ᱯᱮ, ᱯᱟᱲᱦᱟᱣ ᱡᱚᱠᱷᱚᱱ ᱯᱟᱲᱦᱟᱣ ᱯᱮ᱾ ᱮᱱᱛᱮ ᱨᱮᱦᱚᱸ ᱥᱚᱢᱚᱭ ᱟᱛᱮ ᱚᱱᱟ ᱫᱷᱚᱱ ᱫᱚ ᱪᱟᱨᱪᱟᱭ ᱛᱟᱵᱚᱱ ᱯᱮᱭᱟ᱾ ᱮ ᱫᱟᱫᱩ ᱵᱷᱟᱭ, ᱦᱮᱸ, ᱟᱢᱮᱢ ᱩᱭᱦᱟᱹᱨ ᱫᱟ? ᱩᱭᱦᱟᱹᱨ ᱫᱟᱹᱧ᱾ ᱦᱮᱸ? ᱩᱭᱦᱟᱹᱨ ᱫᱟᱹᱧ ᱫᱟᱫᱩ ᱵᱷᱟᱭ᱾ ᱦᱮᱸ᱾ ᱩᱭᱦᱟᱹᱨ ᱫᱟᱹᱧ ᱫᱟᱫᱩ ᱵᱷᱟᱭ᱾ ᱩᱭᱦᱟᱹᱨ ᱫᱟᱹᱧ᱾ ᱫᱷᱚᱱ ᱵᱮᱜᱚᱨ ᱫᱩᱨᱤᱵᱽ ᱵᱟᱝᱮᱢ ᱟᱨᱡᱟᱣ ᱠᱮ, ᱟᱹᱨᱤ ᱵᱮᱜᱚᱨ ᱡᱟᱹᱛᱤ ᱵᱟᱝᱮᱢ ᱢᱟᱨᱥᱟᱞ ᱠᱮ᱾ ᱚᱱᱟ ᱛᱮᱜᱮ ᱛᱚ, ᱚᱱᱟ ᱛᱮᱜᱮ ᱛᱚ ᱜᱚᱲᱚᱢ, ᱤᱧ ᱫᱚ ᱥᱟᱢᱟᱡᱤᱠᱚᱛᱟ ᱥᱮᱪᱮᱫ ᱤᱧ ᱠᱷᱚᱡᱚᱜ ᱠᱟᱱᱟ᱾ ᱥᱟᱢᱟᱡᱤᱠᱚᱛᱟ? ᱥᱟᱢᱟᱡᱤᱠᱚᱛᱟ ᱥᱮᱪᱮᱫ ᱚᱵᱷᱟᱵ ᱠᱷᱟᱹᱛᱤᱨ ᱜᱮ ᱛᱚ ᱜᱚᱭᱚ᱾ ᱮ ᱴᱤᱧᱟ᱾ ᱠᱟᱹᱴᱤᱡ ᱠᱟᱹᱴᱤᱡ ᱜᱤᱫᱽᱨᱟᱹ ᱠᱚ ᱢᱚᱛᱟ ᱠᱷᱚᱡ ᱛᱤᱱᱟᱹᱜ ᱵᱟᱹᱲᱤᱡ ᱵᱟᱹᱲᱤᱡ ᱠᱟᱛᱷᱟ᱾ ᱟᱪᱪᱷᱟ᱾ ᱛᱤᱱᱟᱹᱜ ᱵᱟᱹᱲᱤᱡ ᱵᱟᱹᱲᱤᱡ ᱠᱚ ᱨᱚᱲᱟ᱾ ᱟᱪᱪᱷᱟ᱾ ᱮᱭ ᱠᱤᱭᱟ᱾ ᱢᱟᱭ᱾ ᱮᱭᱮ ᱪᱷᱟᱭ, ᱮᱭᱮ ᱪᱷᱟᱭ ᱫᱤᱭᱮ ᱠᱟᱛᱷᱟ ᱠᱚ ᱮᱠᱫᱚᱢ ᱥᱟᱹᱨᱤ ᱞᱟᱹᱭ ᱠᱮᱫᱟ᱾ ᱠᱷᱟᱹᱞᱤ ᱚᱱᱟ ᱮᱱᱮᱡ ᱥᱮᱨᱮᱧ ᱠᱚ ᱢᱮᱥᱟᱣᱟᱜ ᱜᱮ ᱠᱟᱹᱴᱤᱡ ᱠᱟᱹᱴᱤᱡ ᱜᱤᱫᱽᱨᱟᱹ᱾ ᱩᱧᱟ ᱵᱟᱝ ᱪᱮᱫ, ᱦᱮᱸ᱾ ᱩᱧᱟ ᱵᱟᱝ ᱪᱮᱫ᱾ ᱦᱮᱸ᱾ ᱟᱭ ᱦᱳ ᱧᱮ ᱠᱚ᱾ ᱦᱮᱸ᱾ ᱩᱱᱠᱩ ᱧᱟᱦᱟ ᱭᱮ᱾ ᱦᱮᱸ᱾ ᱧᱟᱦᱟ ᱭᱮ ᱵᱟᱹᱦᱩ ᱠᱤᱢᱤ᱾ ᱦᱮᱸ, ᱦᱮᱸ᱾ ᱪᱮᱫ ᱠᱟ? ᱪᱮᱫ ᱠᱟ? ᱩᱭᱟᱭ ᱠᱟ ᱪᱷᱩᱴᱠᱚ ᱦᱩᱭᱩᱜᱟ᱾ ᱮᱠᱫᱚᱢ᱾ ᱟᱭᱳ ᱵᱩᱡ ᱠᱚ ᱦᱩᱭᱩᱜᱟ᱾ ᱦᱮᱸ, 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 ᱮᱠᱫᱚᱢ᱾ ᱟᱭᱳ ᱪᱩᱪ ᱢᱟᱦᱟ ᱠᱚ ᱦᱩᱭᱩᱜᱟ᱾ ᱟᱪᱪᱷᱟ᱾ ᱟᱨ ᱛᱤᱧᱟᱝ, ᱦᱮᱸ᱾ ᱡᱚᱠᱷᱚᱱ ᱡᱟᱦᱟᱸ ᱪᱮᱫ ᱠᱚ ᱪᱟᱞᱟᱜᱼᱟ ᱪᱮ, ᱦᱮᱸ᱾ ᱡᱚᱠᱷᱚᱱ ᱡᱟᱦᱟᱸ ᱪᱮᱫ, ᱟᱪᱪᱷᱟ᱾ ᱩᱱᱟ ᱢᱚᱪᱚ ᱪᱷᱟᱭᱠᱮ, ᱦᱮᱸ᱾ ᱢᱚᱪᱚ ᱪᱷᱟᱭᱠᱮ, ᱮ ᱠᱩᱭᱟᱭ ᱜᱮ᱾ ᱮᱠᱫᱚᱢ ᱠᱚ ᱜᱷᱚᱲᱟᱜ ᱠᱟᱱᱟ᱾ ᱱᱮᱛᱟᱨ ᱠᱚ ᱵᱷᱳᱨ ᱫᱚ ᱥᱩᱴ ᱠᱚ ᱦᱚᱨᱚᱜ ᱮᱫᱟ, ᱠᱚ ᱜᱷᱚᱲᱟᱜ ᱠᱟᱱ ᱜᱮᱭᱟ᱾ ᱩᱧᱟ ᱪᱮᱠᱟ ᱪᱚ ᱫᱤᱞ ᱠᱚ ᱩᱧᱟ ᱪᱮᱠᱟ ᱛᱚ᱾ ᱦᱮᱸ, ᱦᱮᱸ᱾ ᱩᱧᱟᱭ, ᱵᱟ ᱩᱧᱟᱭ, ᱢᱟᱢᱚ ᱩᱧᱟᱭ, ᱦᱮᱸ᱾ ᱠᱟᱠᱟ ᱩᱧᱟᱭ, ᱢᱟᱧᱟ ᱵᱟᱛᱟᱣ ᱜᱮ ᱵᱟᱝ, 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 ᱚᱠᱚᱭ ᱜᱮ ᱵᱟᱝ, ᱫᱤᱞ ᱠᱮᱢ ᱫᱟᱞ ᱠᱟ ᱯᱷᱤᱨᱠᱟᱹ ᱯᱷᱟᱨᱠᱟ᱾ ᱟᱭ ᱦᱚ, ᱟᱸᱡᱚᱢ ᱢᱮ, ᱦᱮᱸ? ᱩᱧᱟ ᱛᱮᱜᱮ ᱛᱚ, ᱦᱮᱸ᱾ ᱵᱚᱸᱜᱟ ᱵᱩᱭᱩ, ᱦᱮᱸ᱾ ᱵᱚᱸᱜᱟ ᱵᱩᱭᱩ ᱫᱤᱵᱟ ᱥᱤᱵᱟ ᱭᱮ᱾ ᱦᱮᱸ᱾ ᱡᱟ ᱡᱚᱛᱚ ᱭᱟᱭᱚᱱ ᱯᱟᱭᱚᱱ ᱟᱹᱭᱛᱟᱹ ᱡᱩᱭᱛᱟᱹ ᱛᱮ᱾ ᱵᱟᱝ, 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 ᱵᱟᱠᱚ ᱵᱩᱡᱟ, ᱵᱟᱠᱚ ᱵᱩᱡᱟ, ᱦᱮᱸ, ᱦᱮᱸ᱾ ᱩᱧᱟ ᱛᱮᱜᱮ ᱟᱭᱚ ᱟᱸᱡᱚᱢ ᱢᱮ᱾ ᱦᱮᱸ᱾ ᱚᱱᱟ ᱡᱚᱝ ᱭᱮ, ᱭᱟᱜ ᱭᱮ, ᱵᱟᱦᱟ ᱭᱮ, ᱪᱚᱭᱦᱟ ᱭᱮ, ᱮᱱᱮᱡ ᱟᱠᱷᱲᱟ ᱭᱮ ᱠᱚ ᱪᱟᱵᱟ᱾ ᱦᱮᱸ, ᱮᱠᱫᱚᱢ ᱪᱟᱵᱟ ᱩᱛᱟᱹᱨ ᱠᱟᱱᱟ, ᱦᱮᱸ᱾ ᱦᱳᱭ, ᱟᱡᱚ ᱠᱟᱱ ᱦᱮᱸ, ᱮ ᱛᱚ, ᱜᱚᱲᱚᱢ, ᱜᱚᱲᱚᱢ, ᱜᱚᱲᱚᱢ᱾ ᱮ, ᱜᱚᱲᱚᱢ᱾ ᱵᱟᱛᱟᱣ ᱞᱟᱜᱟᱜᱼᱟ᱾ ᱧᱮᱞᱮ ᱢᱮ, ᱵᱚᱠᱚᱧ ᱠᱩᱲᱤ ᱛᱩᱨᱛᱟᱹᱲᱤ ᱮᱠᱫᱚᱢ, ᱦᱮᱸ, ᱮᱠᱫᱚᱢ ᱟᱨᱮ ᱰᱤᱸᱜᱚ ᱠᱟᱱᱟ ᱥᱟᱹᱨᱤ ᱜᱮ᱾ ᱮᱠᱫᱚᱢ ᱵᱟᱛᱟᱣ ᱞᱟᱜᱟᱜᱼᱟ᱾ ᱮ ᱫᱟᱫᱩ, ᱮ ᱫᱟᱫᱩ, ᱮ ᱫᱟᱫᱩ᱾ ᱮ, ᱱᱚᱣᱟ ᱫᱚ ᱪᱮᱫ ᱠᱟᱱᱟ? ᱟᱹᱰᱤ ᱱᱟᱣᱟ ᱜᱤᱧ ᱧᱮᱞᱮᱫ ᱫᱚ᱾ ᱚ, ᱱᱟᱣᱟ ᱜᱮᱢ ᱧᱮᱞᱟ? ᱦᱮᱸ, ᱦᱳᱭ᱾ ᱮ ᱫᱟᱫᱩ, ᱚᱱᱟ ᱫᱚ ᱥᱟᱲᱯᱟ ᱠᱟᱱᱟ, ᱥᱟᱲᱯᱟ᱾ ᱥᱟᱲᱯᱟ? ᱦᱳᱭ, ᱚᱱᱟ ᱫᱚ ᱵᱩᱰᱷᱤ ᱞᱟᱹᱜᱤᱫ ᱤᱧ ᱦᱟᱛᱟᱣ ᱠᱟᱫᱟ᱾ ᱵᱩᱰᱷᱤ ᱞᱟᱹᱜᱤᱫ? ᱦᱳᱭ᱾ ᱮ ᱵᱩᱰᱷᱤ, ᱮ ᱵᱩᱰᱷᱤ, ᱢᱟᱥᱮ, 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 ᱠᱟᱹᱴᱤᱡ ᱥᱟᱰᱮ ᱟᱸᱡᱚᱢᱟᱹᱧ ᱢᱮᱥᱮ᱾ ᱦᱮᱸ, ᱪᱮᱫ ᱞᱮᱠᱟ ᱥᱟᱰᱮ? ᱦᱮᱸ, ᱦᱮᱸ, ᱢᱟ᱾ ᱦᱮᱸ, ᱫᱟᱫᱩ ᱵᱷᱟᱭ᱾ ᱦᱳᱭ᱾ ᱟᱢ ᱫᱚ ᱤᱧ ᱞᱮᱠᱟᱱ ᱯᱩᱨᱠᱷᱟᱹᱞᱤᱧ ᱵᱮᱱᱟᱣ ᱢᱮᱭᱟ, ᱭᱟ᱾ ᱦᱮᱸ, ᱦᱮᱸ, ᱢᱟ᱾ ᱮᱠᱫᱚᱢ ᱟᱪᱪᱷᱟ, ᱦᱮᱸ ᱥᱮ? ᱡᱚᱛᱚ ᱢᱚᱱᱮ ᱢᱩᱨᱩᱠ ᱠᱟᱛᱮ ᱥᱮᱬᱟᱭ ᱢᱮ᱾ ᱮᱠᱫᱚᱢ ᱢᱚᱱᱮ ᱢᱩᱨᱩᱠ ᱠᱟᱛᱮ ᱥᱮᱬᱟᱭ ᱢᱮ, ᱦᱳᱭ ᱥᱮ? ᱮᱠᱫᱚᱢ ᱧᱮᱞ ᱢᱮ ᱢᱟ, ᱦᱮᱸ᱾ ᱱᱩᱭ ᱯᱩᱨᱠᱷᱟᱹ ᱨᱮ ᱜᱚᱲᱚᱢ ᱛᱮ ᱡᱚᱛᱚ ᱦᱚᱲ ᱠᱚ ᱧᱩᱢᱟᱱ ᱵᱮᱱᱟᱣ ᱠᱟᱫᱮᱭᱟ ᱟᱡ ᱞᱮᱠᱟ ᱜᱮ᱾ ᱦᱮᱸ᱾ ᱱᱚᱝᱠᱟ ᱨᱮᱫᱚ ᱱᱤᱱᱟᱢ ᱫᱚ ᱥᱟᱲᱯᱟᱢ ᱡᱟᱱᱟᱢ ᱞᱮᱱᱟ ᱨᱮ ᱥᱟᱲᱯᱟ᱾ ᱱᱚᱝᱠᱟ ᱨᱮᱫᱚ ᱱᱤᱱᱟᱢ ᱫᱚ ᱥᱟᱲᱯᱟᱢ ᱟᱹᱰᱤ ᱨᱚᱢᱚᱡᱽ ᱵᱩᱡᱷᱟᱹᱜ ᱠᱟᱱᱟ᱾ ᱞᱟᱹᱜᱤᱫ ᱱᱟᱢ ᱫᱚ ᱥᱟᱲᱯᱟ ᱱᱟᱠᱷᱲᱟ ᱛᱟᱞᱟ ᱨᱮ᱾ ᱮᱭ ᱵᱩᱲᱦᱤ! ᱮᱭ ᱵᱩᱲᱦᱤ! ᱱᱚᱣᱟ ᱫᱚ ᱪᱮᱫ ᱦᱩᱭᱩᱜ ᱠᱟᱱᱟ? ᱤᱧ ᱦᱚᱯᱚᱱ ᱱᱚᱣᱟ ᱫᱚ ᱪᱮᱫ ᱯᱮ ᱥᱮᱬᱟᱣᱟᱭ ᱠᱟᱱᱟ? ᱦᱳᱭ᱾ ᱦᱚᱸ, ᱱᱚᱣᱟ ᱥᱮᱬᱟ ᱠᱟᱛᱮ ᱤᱧ ᱦᱚᱯᱚᱱ ᱪᱟᱹᱠᱨᱤ ᱧᱟᱢᱟ? ᱦᱮᱸ, ᱦᱳᱭ᱾ ᱥᱮ ᱱᱚᱣᱟ ᱥᱮᱬᱟ ᱠᱟᱛᱮ ᱤᱧ ᱦᱚᱯᱚᱱ ᱥᱩᱠ ᱛᱮ ᱡᱚᱢᱟ? ᱦᱮᱸ, ᱦᱳᱭ᱾ ᱯᱨᱚᱢᱟᱱ ᱠᱮᱭᱟ ᱯᱮ! ᱯᱨᱚᱢᱟᱱ ᱠᱮᱭᱟ ᱯᱮ, ᱱᱚᱣᱟ ᱠᱚ ᱥᱮᱬᱟ ᱠᱟᱛᱮ ᱢᱤᱫᱴᱮᱱ ᱫᱚ ᱪᱟᱹᱠᱨᱤ ᱠᱚ ᱧᱟᱢ ᱠᱟᱫᱟ ᱢᱮᱱᱛᱮ᱾ ᱦᱮᱸ, ᱱᱚᱣᱟ ᱫᱚ ᱪᱮᱫ ᱠᱟᱛᱷᱟ ᱵᱮᱱ ᱞᱟᱹᱭᱟ? ᱡᱩᱫᱤ ᱮᱱᱮᱡ ᱥᱮᱨᱮᱧ ᱵᱤᱱᱛᱤ ᱵᱟᱠᱷᱮᱬ ᱠᱟᱛᱮ ᱪᱟᱹᱠᱨᱤ ᱠᱚ ᱧᱟᱢ ᱠᱮᱭᱟ, ᱛᱟᱦᱞᱮ ᱠᱷᱟᱱ ᱡᱚᱢ ᱧᱩ ᱵᱟᱹᱜᱤ ᱠᱟᱛᱮ ᱜᱤᱫᱟᱹᱨ ᱯᱤᱫᱟᱹᱨ ᱪᱷᱩᱴᱟᱹᱣ ᱨᱮᱠᱚ ᱛᱟᱦᱮᱸ ᱠᱚᱜᱼᱟ᱾ ᱦᱮᱸ, ᱱᱚᱣᱟ ᱫᱚ ᱪᱮᱫ ᱠᱟᱛᱷᱟ ᱵᱮᱱ ᱞᱟᱹᱭᱟ? ᱦᱮᱸ, ᱱᱚᱣᱟ ᱫᱚ ᱪᱮᱫ ᱠᱟᱛᱷᱟ ᱵᱮᱱ ᱚᱱᱟᱛᱤᱧ ᱞᱟᱹᱭᱟ, ᱥᱟᱱᱛᱟᱲ ᱫᱚ ᱞᱟᱡᱟᱣ ᱵᱟᱹᱱᱩᱜ ᱛᱟᱠᱚᱣᱟ᱾ ᱡᱩᱫᱤ ᱞᱤᱧ ᱵᱟᱹᱲᱤᱡ ᱮᱫᱟ᱾ ᱡᱩᱫᱤ ᱞᱟᱡᱟᱣ ᱥᱚᱨᱚᱢ ᱛᱟᱦᱮᱸ ᱠᱚᱜ ᱛᱟᱠᱚ ᱠᱮᱭᱟ, ᱦᱚᱲ ᱫᱤᱠᱩ ᱥᱟᱢᱟᱝ ᱨᱮᱫᱚ ᱚᱦᱚ ᱠᱚ ᱮᱱᱮᱡ ᱟᱹᱪᱩᱨ ᱠᱮᱭᱟ᱾ ᱡᱩᱫᱤ ᱞᱤᱧ ᱵᱟᱹᱲᱤᱡ ᱮᱫᱟ, ᱟᱹᱞᱤᱧ ᱨᱚᱲ ᱞᱤᱧ ᱵᱤᱱ, ᱟᱹᱞᱤᱧ ᱨᱚᱲ ᱞᱤᱧ ᱵᱮᱱ᱾ ᱦᱮᱸ᱾ ᱮᱱᱛᱮ ᱨᱮᱦᱚᱸ ᱥᱚᱢᱟᱡᱽ ᱨᱮᱫᱚ ᱟᱞᱚ ᱵᱮᱱ ᱨᱚᱲ ᱠᱚᱣᱟ, ᱟᱞᱚ ᱵᱮᱱ ᱨᱚᱲ ᱠᱚᱣᱟ᱾ 100 ᱵᱟᱨ ᱤᱧ ᱨᱚᱲ ᱠᱚᱣᱟ᱾ 1000 ᱵᱟᱨ ᱤᱧ ᱨᱚᱲ ᱠᱚᱣᱟ᱾ ᱚᱱᱟ ᱡᱩᱫᱤ ᱵᱩᱡᱽ ᱛᱟᱦᱮᱸ ᱠᱚᱜ ᱛᱟᱠᱚ ᱠᱮᱭᱟ, ᱱᱚᱣᱟ ᱠᱚ ᱥᱟᱢᱟᱝ ᱛᱮᱫᱚ ᱚᱦᱚ ᱠᱚ ᱫᱟᱢᱠᱟᱣ ᱩᱛᱟᱹᱨ ᱠᱚᱣᱟ᱾ ᱵᱷᱟᱭᱩ᱾ ᱚᱱᱟ ᱛᱮᱞᱤᱧ ᱢᱮᱛᱟ ᱵᱮᱱ ᱠᱟᱱᱟ, ᱱᱚᱣᱟ ᱠᱚ ᱥᱟᱢᱟᱝ ᱫᱚ ᱢᱤᱫ ᱢᱤᱫ ᱛᱮ ᱨᱟᱹᱯᱩᱫ ᱜᱤᱰᱤ ᱠᱟᱜ ᱵᱮᱱ᱾ ᱵᱟᱝᱟ᱾ ᱟᱨ ᱵᱟᱝᱠᱷᱟᱱ ᱚᱱᱟ ᱯᱮᱴᱮᱡ ᱠᱟᱪᱟ ᱠᱩᱪᱟ ᱠᱟᱛᱮ ᱨᱟᱵᱟᱨ ᱠᱚᱛᱮᱧ ᱵᱟᱫᱷᱚ᱾ ᱵᱮᱱ ᱵᱩᱡᱷᱟᱹᱣᱟ, ᱦᱮᱸ? ᱟᱹᱰᱤ ᱪᱮᱦᱨᱟ ᱵᱮᱱ ᱵᱩᱡᱷᱟᱹᱣᱟ᱾ ᱠᱷᱮᱨᱣᱟᱞ ᱠᱚ ᱞᱟᱠᱪᱟᱨ ᱫᱷᱚᱱ ᱪᱟᱨᱪᱟᱣ ᱠᱷᱟᱹᱛᱤᱨ ᱥᱮ ᱥᱟᱶᱛᱟ ᱨᱮᱭᱟᱜ ᱵᱷᱟᱹᱞᱟᱹᱭ ᱠᱷᱟᱹᱛᱤᱨ ᱡᱩᱫᱤ ᱡᱤᱣᱤ ᱮᱢᱚᱜ ᱞᱟᱜᱟᱣ ᱞᱤᱧᱟ ᱵᱟᱝ, ᱱᱤᱛᱚᱜ ᱜᱮ ᱡᱤᱣᱤ ᱞᱤᱧ ᱮᱢᱟ᱾ ᱮᱱᱛᱮ ᱨᱮᱦᱚᱸ ᱟᱵᱮᱱᱟᱜ ᱠᱟᱛᱷᱟ ᱛᱮᱫᱚ ᱵᱟᱝ ᱞᱤᱧ ᱵᱟᱹᱜᱤᱭᱟ᱾ ᱮᱭ ᱦᱟᱲᱟᱢ! ᱟᱢ ᱵᱟᱵᱟᱭ ᱵᱟᱹᱜᱤᱭᱟ! ᱟᱢ ᱟᱭᱳᱭ ᱵᱟᱹᱜᱤᱭᱟ! ᱟᱵᱮᱱᱟᱜ ᱫᱚ ᱞᱟᱡᱟ ᱥᱚᱨᱚᱢ ᱢᱮᱱᱟᱜ ᱛᱟᱵᱮᱱᱟ, ᱞᱟᱡᱟ ᱥᱚᱨᱚᱢ! ᱚᱲᱟᱜ ᱨᱮ ᱠᱟᱹᱢᱤ ᱵᱟᱹᱱᱩᱜ ᱛᱟᱵᱮᱱ, ᱠᱟᱡᱽ ᱵᱟᱹᱱᱩᱜ ᱛᱟᱵᱮᱱ, ᱚᱱᱟ ᱟᱸᱜᱟ ᱟᱹᱭᱩᱵ ᱞᱟᱡᱟ ᱥᱚᱨᱚᱢ ᱵᱮᱱ ᱰᱷᱩᱠᱟᱹᱣᱟ᱾ ᱮᱭ! ᱭᱳ! ᱫᱟᱫᱩ ᱛᱟᱹᱠᱤᱱ ᱫᱚ ᱪᱮᱫᱟᱜ ᱮᱢ ᱫᱷᱚᱢᱠᱟᱣ ᱠᱤᱱᱟ ᱭᱳ? ᱫᱟᱫᱩ ᱛᱟᱹᱠᱤᱱ ᱫᱚ ᱤᱧ ᱜᱮ ᱥᱮᱬᱟᱧ ᱢᱮᱱ ᱠᱟᱫ ᱠᱤᱱᱟ᱾ ᱤᱧ ᱥᱮᱬᱟᱧ ᱢᱮᱱ ᱠᱟᱫ ᱠᱤᱱᱟ᱾ ᱪᱚᱞᱚ, ᱱᱚᱜᱼᱚ ᱱᱚᱣᱟ ᱠᱚ ᱥᱮᱬᱟ ᱠᱟᱛᱮ ᱪᱟᱹᱠᱨᱤᱢ ᱧᱟᱢᱟ ᱥᱮ ᱱᱚᱜᱼᱚ ᱱᱚᱣᱟ ᱥᱮᱬᱟ ᱠᱟᱛᱮ ᱦᱟᱱᱟ ᱥᱩᱠ ᱛᱮᱢ ᱡᱚᱢᱟ? ᱚᱱᱟᱛᱮ ᱱᱚᱣᱟ ᱮᱱᱮᱡ ᱥᱮᱨᱮᱧ ᱥᱮᱬᱟ ᱥᱟᱱᱟᱭᱮᱫ ᱢᱮᱭᱟ? ᱪᱮᱫᱟᱜ ᱭᱳ? ᱱᱚᱣᱟ ᱮᱱᱮᱡ ᱥᱮᱨᱮᱧ ᱥᱮᱬᱟ ᱠᱟᱛᱮ ᱦᱚᱸ ᱟᱭᱢᱟ ᱟᱭᱢᱟ ᱪᱟᱹᱠᱨᱤ ᱠᱚ ᱧᱟᱢ ᱟᱠᱟᱫᱼᱟ, ᱟᱭᱢᱟ ᱟᱭᱢᱟ ᱪᱟᱹᱠᱨᱤ ᱠᱚ ᱧᱟᱢ ᱟᱠᱟᱫᱼᱟ᱾ ᱚᱱᱟ ᱜᱟᱫᱟᱣᱟᱜ ᱠᱚ ᱢᱮᱛᱟᱢ ᱠᱟᱹᱱᱟᱹᱧ, ᱤᱧᱟᱹᱜ ᱱᱚᱣᱟ ᱵᱚᱦᱚᱜ ᱟᱞᱚᱢ ᱞᱚᱞᱚᱭᱟ, ᱟᱨ ᱵᱟᱝᱠᱷᱟᱱ ᱚᱱᱟ ᱟᱯ ᱦᱚᱸ ᱵᱟᱞᱮ ᱢᱟᱭᱟ ᱛᱟᱢᱟ᱾ ᱳᱦᱳ, ᱪᱮᱫ ᱪᱤᱠᱟᱹ ᱟᱠᱟᱱ ᱛᱮ? ᱪᱮᱫ ᱪᱤᱠᱟᱹ ᱟᱠᱟᱱ ᱛᱮ ᱫᱚᱢᱮ ᱯᱮ ᱜᱩᱞᱢᱟᱞ ᱪᱟᱵᱟ ᱟᱠᱟᱫ ᱫᱚ? ᱦᱚᱲ ᱠᱚ ᱟᱸᱡᱚᱢ ᱞᱮᱠᱷᱟᱱ ᱪᱮᱫ ᱠᱚ ᱢᱮᱛᱟ ᱯᱮᱭᱟ? ᱟᱢ ᱫᱚ ᱪᱮᱫ? ᱟᱢ ᱫᱚ ᱪᱮᱫ? ᱚᱲᱟᱜ ᱨᱮᱢ ᱛᱟᱦᱮᱱᱟ ᱛᱚᱵᱮ ᱜᱮᱥᱮᱢ ᱵᱩᱡᱟ᱾ ᱢᱤᱫ ᱫᱤᱱ ᱨᱤᱧ ᱞᱟᱹᱭ ᱠᱟᱫ ᱢᱮ, ᱢᱤᱫ ᱫᱤᱱ ᱨᱤᱧ ᱞᱟᱹᱭ ᱠᱟᱫ ᱢᱮᱭᱟ, ᱤᱧ ᱫᱚ ᱮᱱᱮᱡ ᱥᱮᱨᱮᱧ ᱫᱚ ᱵᱟᱹᱧ ᱠᱩᱥᱤᱭᱟᱜᱼᱟ ᱢᱮᱱᱛᱮ᱾ ᱟᱨᱦᱚᱸ ᱧᱮᱞ ᱠᱤᱱ ᱢᱮ, ᱟᱨᱦᱚᱸ ᱧᱮᱞ ᱠᱤᱱ ᱢᱮ, ᱛᱮᱦᱮᱧ ᱫᱚ ᱱᱩᱭ ᱵᱮᱴᱟ ᱮᱱᱮᱡ ᱥᱮᱨᱮᱧ ᱠᱤᱱ ᱥᱮᱬᱟ ᱠᱮᱫᱟ᱾ ᱵᱟᱵᱟ, ᱫᱟᱫᱩ ᱛᱟᱹᱠᱤᱱ ᱫᱚ ᱤᱧ ᱜᱮ ᱥᱟᱢᱟᱡᱤᱠᱚᱛᱟ ᱥᱮᱪᱮᱫ ᱥᱮᱬᱟᱧ ᱢᱮᱱ ᱠᱟᱫ ᱠᱤᱱᱟ᱾ ᱵᱟᱵᱟ, ᱧᱮᱞ ᱢᱮᱥᱮ ᱵᱟᱵᱟ, ᱟᱵᱚ ᱥᱟᱱᱛᱟᱲ ᱦᱚᱯᱚᱱ ᱠᱚ ᱥᱟᱢᱟᱡᱤᱠᱚᱛᱟ ᱥᱮᱪᱮᱫ ᱨᱮ ᱟᱹᱰᱤ ᱜᱟᱱ ᱛᱟᱭᱚᱢ ᱨᱮ ᱦᱮᱱᱟᱜ ᱵᱚᱱᱟ ᱵᱟᱵᱟ᱾ ᱚᱱᱟᱛᱮ ᱤᱧ ᱫᱚ ᱫᱟᱫᱩ ᱛᱟᱹᱠᱤᱱᱤᱧ ᱢᱮᱛᱟᱫ ᱠᱤᱱ ᱛᱟᱦᱮᱸᱫ, ᱫᱟᱫᱩ, ᱤᱧ ᱫᱚ ᱥᱟᱢᱟᱡᱤᱠᱚᱛᱟ ᱥᱮᱪᱮᱫ ᱛᱮ ᱥᱮᱪᱮᱫ ᱠᱟᱹᱧ ᱵᱮᱱ ᱫᱟᱫᱩ᱾ ᱵᱮᱴᱟ, ᱟᱢ ᱫᱚ ᱥᱟᱢᱟᱡᱤᱠᱚᱛᱟ ᱥᱮᱪᱮᱫ ᱫᱚ ᱟᱞᱚᱢ ᱥᱮᱬᱟᱭᱟ᱾ ᱟᱢ ᱫᱚ ᱥᱤᱫᱩ ᱠᱟᱹᱱᱦᱩ ᱤᱭᱩᱱᱤᱵᱷᱟᱨᱥᱤᱴᱤ ᱠᱚᱞᱮᱡᱽ ᱨᱮᱱ ᱯᱷᱟᱥᱴ ᱵᱚᱭ᱾ ᱚᱱᱟ ᱠᱚᱞᱮᱡᱽ ᱨᱮᱱ ᱢᱤᱫᱴᱤᱡ ᱨᱚᱛᱱᱚ ᱠᱟᱱᱟᱢ ᱵᱮᱴᱟ, ᱨᱚᱛᱱᱚ᱾ ᱟᱢᱟᱜ ᱜᱮᱴ ᱢᱟᱨ ᱧᱮᱞ ᱠᱟᱛᱮ ᱯᱨᱚᱯᱷᱮᱥᱟᱨ ᱠᱚ ᱟᱹᱰᱤ ᱜᱟᱱ ᱨᱟᱹᱥᱠᱟᱹ ᱠᱚ ᱟᱴᱠᱟᱨ ᱠᱮᱫᱟ ᱵᱮᱴᱟ, ᱟᱹᱰᱤ ᱜᱟᱱ ᱨᱟᱹᱥᱠᱟᱹ ᱠᱚ ᱟᱴᱠᱟᱨ ᱠᱮᱫᱟ᱾ ᱟᱢ ᱟᱛᱮ ᱚᱱᱟ ᱠᱚᱞᱮᱡᱽ ᱨᱮᱱᱟᱜ ᱢᱟᱹᱱ, ᱯᱨᱚᱯᱷᱮᱥᱟᱨ ᱠᱚᱣᱟᱜ ᱢᱟᱹᱱ ᱵᱟᱧᱪᱟᱣ ᱫᱚᱦᱚᱭ ᱞᱟᱹᱜᱤᱫ ᱟᱹᱰᱤ ᱜᱟᱱ ᱠᱩᱠᱢᱩ ᱠᱚ ᱧᱮᱞ ᱮᱫᱟ ᱵᱮᱴᱟ᱾ ᱚᱱᱟ ᱦᱚᱛᱮᱡ ᱛᱮᱧ ᱢᱮᱛᱟᱢ ᱠᱟᱱᱟ, ᱦᱤᱱᱟᱹ ᱱᱤᱭᱟᱹ ᱵᱚᱦᱚᱜ ᱨᱮ ᱵᱟᱝ ᱪᱤᱱᱛᱟᱹ ᱵᱷᱟᱵᱽᱱᱟ ᱠᱟᱛᱮ ᱟᱢᱟᱜ ᱠᱟᱹᱢᱤ ᱠᱟᱹᱢᱤ ᱢᱮ ᱵᱮᱴᱟ᱾ ᱟᱢ ᱟᱭᱳ ᱛᱟᱹᱞᱤᱧᱟᱜ ᱟᱥ ᱠᱩᱠᱢᱩ ᱠᱩᱫᱩᱢ ᱠᱟᱹᱦᱱᱤ ᱟᱞᱚᱢ ᱵᱷᱟᱸᱜᱚᱲ ᱠᱟᱛᱟᱞᱤᱧᱟ ᱵᱮᱴᱟ, ᱟᱞᱚᱢ ᱵᱷᱟᱸᱜᱚᱲ ᱠᱟᱛᱟᱞᱤᱧᱟ᱾ ᱵᱟᱵᱟ! ᱫᱩ, ᱫᱩ ᱪᱟᱞᱟᱜ ᱢᱮ, ᱠᱚᱞᱮᱡᱽ ᱨᱮᱱᱟᱜ ᱴᱟᱭᱤᱢ ᱥᱮᱴᱮᱨ ᱠᱟᱱᱟ, ᱥᱟᱹᱛ ᱠᱟᱛᱮ ᱠᱚᱞᱮᱡᱽ ᱪᱟᱞᱟᱜ ᱢᱮ, ᱫᱩ᱾ ᱪᱟᱞᱟᱜ ᱢᱮ᱾ ᱵᱟᱵᱟ, ᱵᱷᱩᱢᱤᱡᱽ ᱜᱮᱞᱚ ᱜᱚᱨᱚᱵᱮ, ᱢᱟᱹᱡᱷᱤ ᱜᱮᱞᱚ ᱯᱚᱨᱚᱵᱮ, ᱚᱱᱟ ᱛᱮᱜᱮ ᱥᱟᱱᱛᱟᱲ ᱥᱚᱢᱟᱡᱽ ᱜᱮᱞᱚ ᱱᱚᱨᱚᱠᱮ᱾ ᱵᱮᱴᱟ᱾ ᱠᱟᱛᱷᱟ ᱫᱚ ᱮᱠᱟᱞ ᱥᱟᱹᱨᱤ ᱜᱮᱭᱟ᱾ ᱮ, ᱛᱟᱨᱟᱥ, ᱪᱮᱫ ᱠᱟᱛᱷᱟᱢ ᱞᱟᱹᱭ ᱵᱮᱴᱟ? ᱤᱧ ᱫᱚ ᱛᱩᱢᱫᱟᱹᱜ ᱴᱟᱢᱟᱠ ᱜᱩᱴ ᱜᱩᱰᱟᱹᱣ ᱠᱟᱛᱮ ᱪᱟᱹᱠᱨᱤ ᱧᱟᱢ ᱞᱮᱫᱟ ᱥᱮ ᱯᱩᱛᱷᱤ ᱯᱟᱛᱷᱟᱢ ᱯᱟᱲᱦᱟᱣ ᱠᱟᱛᱮ ᱪᱟᱹᱠᱨᱤ ᱧᱟᱢ ᱞᱮᱫᱟ? ᱛᱟᱨᱟᱥ, ᱱᱚᱣᱟ ᱫᱚ ᱪᱮᱫ ᱠᱟᱛᱷᱟᱢ ᱞᱟᱹᱭᱫᱟ? ᱪᱮᱫ ᱠᱟᱛᱷᱟᱢ ᱞᱟᱹᱭᱟ? ᱚᱠᱟᱴᱟᱜ ᱟᱹᱛᱩ ᱨᱮ, ᱚᱠᱚᱭᱴᱟᱜ ᱢᱟᱹᱡᱷᱤ ᱟᱣᱛᱟ ᱨᱮ ᱛᱮᱦᱮᱧ ᱛᱩᱢᱫᱟᱹᱜ ᱴᱟᱢᱟᱠ ᱡᱷᱟᱹᱭ ᱠᱚᱨᱛᱟᱞ ᱟᱛᱮ ᱠᱚ ᱮᱱᱮᱡ ᱥᱮᱨᱮᱧ ᱫᱟ? ᱛᱩᱢᱫᱟᱹᱜ ᱴᱟᱢᱟᱠ ᱡᱷᱟᱹᱭ ᱠᱚᱨᱛᱟᱞ ᱨᱮᱱᱟᱜ ᱢᱟᱹᱦᱤᱛ ᱡᱩᱫᱤ ᱛᱟᱦᱮᱸ ᱠᱚᱜᱼᱟ, ᱮᱱᱠᱷᱟᱱ ᱰᱤᱡᱮ ᱵᱚᱠᱥ ᱟᱛᱮ ᱪᱷᱟᱯᱚᱞ ᱪᱷᱟᱯᱨᱤ ᱚᱦᱚ ᱠᱚ ᱮᱱᱮᱡ ᱜᱮᱭᱟ ᱵᱟᱵᱟ, ᱚᱦᱚ ᱠᱚ ᱮᱱᱮᱡ ᱜᱮᱭᱟ᱾ ᱚᱱᱟ ᱫᱚ ᱟᱯᱮ ᱞᱮᱠᱟᱱ ᱦᱚᱲ ᱠᱚ ᱮᱱᱮᱡ ᱠᱟᱱᱟ, ᱟᱯᱮ ᱞᱮᱠᱟᱱ ᱦᱚᱲ ᱠᱚ ᱮᱱᱮᱡ ᱠᱟᱱᱟ, ᱵᱩᱡᱷᱟᱹᱣ ᱠᱮᱫᱟᱢ? ᱦᱮᱸ, ᱟᱞᱮ ᱞᱮᱠᱟᱱ ᱦᱚᱲ ᱫᱚ ᱵᱟᱝ ᱭᱟ᱾ ᱵᱮᱴᱟ, ᱵᱮᱴᱟ, ᱢᱮᱱᱛᱮ ᱟᱞᱚᱢ ᱦᱚᱦᱚᱭᱟ᱾ ᱤᱧ ᱫᱚ ᱱᱚᱝᱠᱟᱱ ᱟᱯᱟᱛ ᱫᱚ ᱥᱩᱱᱤᱧ ᱢᱮᱛᱟ ᱠᱚᱣᱟ, ᱥᱩᱱᱤ᱾ ᱚᱱᱟᱛᱤᱧ ᱢᱮᱱᱫᱟ, ᱱᱟᱦᱟᱜ ᱡᱩᱜᱽ ᱨᱮ, ᱥᱚᱥᱚᱱᱚᱜ ᱡᱩᱜᱽ ᱨᱮ, ᱟᱞᱮ ᱞᱮᱠᱟᱱ ᱦᱚᱲ ᱫᱚ ᱱᱚᱣᱟ ᱠᱚᱫᱚ ᱡᱚᱦᱚᱲ ᱠᱚ ᱢᱮᱛᱟᱜᱼᱟ ᱵᱟᱵᱟ, ᱡᱚᱦᱚᱲ ᱠᱚ ᱢᱮᱛᱟᱜᱼᱟ᱾ ᱛᱟᱨᱟᱥ! ᱱᱚᱣᱟ ᱫᱚ ᱫᱷᱚᱱ ᱠᱟᱱᱟ, ᱫᱷᱚᱱ᱾ ᱮᱭᱟ ᱛᱟᱨᱟᱥ, ᱱᱚᱣᱟ ᱫᱚ ᱠᱷᱮᱨᱣᱟᱞ ᱠᱚᱣᱟᱜ ᱢᱤᱫ ᱢᱟᱨᱟᱝ ᱫᱷᱚᱱ ᱠᱟᱱᱟ ᱭᱟ᱾ ᱮᱭᱟ, ᱦᱚᱸᱜᱼᱚ ᱱᱟ ᱫᱷᱚᱱ ᱛᱮ, ᱦᱚᱸᱜᱼᱚ ᱱᱟ ᱫᱷᱚᱱ ᱛᱮ ᱵᱚᱸᱜᱟ ᱵᱩᱨᱩ ᱠᱚ ᱮᱵᱷᱮᱱᱚᱜᱼᱟ᱾ ᱱᱚᱜᱼᱚ ᱱᱟ ᱫᱷᱚᱱ ᱛᱮ ᱦᱚᱲᱢᱚ ᱡᱤᱣᱤ ᱨᱟᱹᱥᱠᱟᱹᱭ ᱟᱹᱜᱩᱭᱟ᱾ ᱱᱚᱣᱟ ᱫᱷᱚᱱ ᱛᱮ ᱢᱤᱫᱴᱮᱱ ᱡᱟᱹᱛᱤ ᱢᱮᱱᱫᱚ ᱠᱷᱮᱨᱣᱟᱞ ᱡᱟᱹᱛᱤ ᱨᱤᱦᱤᱴᱮ ᱫᱚᱦᱚᱭᱟ᱾ ᱟᱨ ᱟᱢ ᱱᱚᱣᱟ ᱠᱟᱛᱷᱟᱢ ᱢᱮᱱ ᱫᱟᱲᱮᱭᱟᱜ ᱠᱟᱱᱟ ᱪᱤᱠᱟᱹᱛᱮ? ᱱᱚᱣᱟ ᱠᱟᱛᱷᱟᱢ ᱢᱮᱱ ᱫᱟᱲᱮᱭᱟᱜ ᱠᱟᱱᱟ ᱪᱤᱠᱟᱹᱛᱮ? ᱮ ᱛᱟᱨᱟᱥ, ᱟᱢ ᱠᱤ ᱵᱟᱢ ᱵᱟᱲᱟᱭᱟ? ᱟᱢ ᱫᱚ ᱵᱟᱢ ᱵᱩᱡᱷᱟᱹᱣ ᱫᱟᱲᱮ ᱠᱟᱣᱫᱮᱭᱟ᱾ ᱪᱷᱟᱢᱰᱟ ᱞᱟᱛᱟᱨ ᱢᱟᱰᱣᱟ ᱵᱩᱴᱟᱹ ᱨᱮ ᱥᱟᱹᱜᱩᱱ ᱠᱟᱹᱢᱤ ᱦᱚᱨᱟ ᱨᱮ ᱵᱚᱸᱜᱟ ᱥᱟᱢᱟᱝ ᱢᱮᱱᱫᱚ ᱦᱚᱸᱜᱼᱚ ᱱᱟ ᱫᱷᱚᱱ ᱠᱚ ᱵᱟᱝ ᱥᱮᱴᱮᱨ ᱞᱮᱱᱠᱷᱟᱱ ᱥᱟᱹᱜᱩᱱ ᱠᱟᱹᱢᱤ ᱵᱚᱸᱜᱟ ᱵᱩᱨᱩ ᱵᱟᱠᱚ ᱛᱤᱸᱜᱩ ᱫᱟᱨᱟᱢᱟ᱾ ᱟᱨ ᱟᱢ ᱱᱚᱣᱟ ᱠᱟᱛᱷᱟᱢ ᱢᱮᱱ ᱫᱟᱲᱮᱭᱟᱜ ᱠᱟᱱᱟ ᱪᱤᱠᱟᱹᱛᱮ? ᱟᱢ ᱫᱚ ᱥᱟᱱᱛᱟᱲ ᱥᱮ ᱚᱥᱟᱱᱛᱟᱲ ᱭᱟ? ᱵᱟᱵᱟ! ᱪᱮᱫ ᱤᱧ ᱥᱟᱱᱛᱟᱲ ᱵᱟᱝ ᱠᱟᱹᱱᱟᱹᱧ? ᱚᱱᱟ ᱫᱷᱚᱱ ᱫᱚ ᱟᱯᱮ ᱞᱮᱠᱟᱱ ᱢᱩᱨᱩᱠᱷ ᱦᱚᱲᱟᱜ ᱫᱷᱚᱱ ᱠᱟᱱᱟ ᱵᱟᱵᱟ᱾ ᱟᱯᱮ ᱞᱮᱠᱟᱱ ᱢᱩᱨᱩᱠᱷ ᱦᱚᱲᱟᱜ ᱫᱷᱚᱱ, ᱟᱞᱮ ᱞᱮᱠᱟᱱ ᱥᱤᱠᱠᱷᱤᱛᱚ ᱦᱚᱲᱟᱜ ᱫᱷᱚᱱ ᱫᱚ ᱵᱟᱝ ᱠᱟᱱᱟ᱾ ᱡᱮ ᱠᱳᱱᱳ ᱯᱟᱨᱴᱤ ᱢᱤᱴᱤᱝ ᱨᱮ ᱟᱯᱮ ᱥᱟᱱᱛᱟᱲ ᱠᱚᱜᱮ, ᱥᱟᱱᱛᱟᱲ ᱠᱚᱜᱮ ᱛᱩᱢᱫᱟᱹᱜ ᱴᱟᱢᱟᱠ ᱜᱚᱜ ᱠᱟᱛᱮ ᱞᱟᱦᱟ ᱨᱮᱯᱮ ᱮᱱᱮᱡ ᱥᱮᱨᱮᱧ᱾ ᱦᱮᱸ, ᱛᱟᱨᱟᱥ᱾ ᱡᱮ ᱠᱳᱱᱳ ᱢᱚᱱᱛᱨᱤ ᱫᱟᱨᱟᱢ ᱨᱮ ᱟᱯᱮ ᱥᱟᱱᱛᱟᱲ ᱠᱚᱜᱮ, ᱟᱯᱮ ᱥᱟᱱᱛᱟᱲ ᱠᱚᱜᱮ ᱫᱷᱚᱨᱚᱢ ᱞᱚᱴᱟ ᱫᱟᱜ ᱯᱮ ᱞᱟᱦᱟᱭᱟ᱾ ᱦᱮᱸ, ᱛᱟᱨᱟᱥ᱾ ᱩᱱᱠᱩ ᱫᱤᱠᱩ, ᱩᱱᱠᱩ ᱫᱚ ᱥᱚᱨᱠᱟᱨ ᱨᱮᱱ ᱱᱟᱜᱚᱨᱤᱠ ᱵᱟᱝ ᱠᱟᱱᱟ ᱠᱚ ᱠᱤ? ᱩᱱᱠᱩ ᱫᱚ ᱥᱚᱨᱠᱟᱨ ᱨᱮᱱ ᱱᱟᱜᱚᱨᱤᱠ ᱵᱟᱝ ᱠᱟᱱᱟ ᱠᱚ? ᱩᱱᱠᱩᱣᱟᱜ ᱫᱚ ᱚᱱᱟ ᱚᱫᱷᱤᱠᱟᱨ ᱵᱟᱹᱱᱩᱜ ᱛᱟᱠᱚᱣᱟ? ᱩᱱᱠᱩᱣᱟᱜ ᱫᱚ ᱫᱷᱚᱨᱚᱢ ᱞᱚᱴᱟ ᱫᱟᱜ ᱵᱟᱹᱱᱩᱜ ᱛᱟᱠᱚᱣᱟ? ᱚᱱᱟᱛᱤᱧ ᱢᱮᱱᱫᱟ ᱵᱟᱵᱟ, ᱦᱚᱱᱟ ᱢᱟ ᱵᱟᱯᱮ ᱫᱷᱚᱱ, ᱦᱚᱱᱟ ᱫᱷᱚᱱ ᱡᱟᱦᱟᱸ ᱛᱟᱢ, ᱱᱚᱣᱟ ᱫᱚ ᱨᱟᱹᱯᱩᱫ ᱜᱤᱰᱤ ᱠᱟᱛᱟᱢ᱾ ᱟᱨ ᱵᱟᱝᱠᱷᱟᱱ ᱨᱟᱹᱯᱩᱫ ᱜᱤᱰᱤ ᱠᱟᱛᱮ ᱨᱟᱯᱟᱜ ᱨᱚᱜᱚ ᱛᱤᱧ ᱵᱟᱫᱽᱫᱷᱚ ᱵᱟᱵᱟ᱾ ᱮᱭ, ᱟᱢ ᱢᱤᱫᱴᱮᱱ ᱢᱟᱥᱴᱟᱨ ᱦᱩᱭ ᱠᱟᱛᱮ, ᱢᱤᱫᱴᱮᱱ ᱢᱟᱪᱮᱫ ᱦᱩᱭ ᱠᱟᱛᱮ ᱱᱚᱣᱟ ᱠᱟᱛᱷᱟᱢ ᱢᱮᱱ ᱫᱟᱲᱮᱭᱟᱜ ᱠᱟᱱᱟ ᱪᱤᱠᱟᱹᱛᱮᱭᱟ? ᱟᱢ ᱥᱟᱢᱟᱡᱤᱠᱚᱛᱟ ᱠᱟᱛᱷᱟ ᱤᱫᱤ ᱠᱟᱛᱮ ᱱᱚᱝᱠᱟᱱ ᱠᱟᱛᱷᱟᱢ ᱢᱮᱱ ᱫᱟᱲᱮᱭᱟᱜ ᱠᱟᱱᱟ ᱪᱤᱠᱟᱹᱛᱮ? ᱵᱟᱵᱟ᱾ ᱚᱱᱟᱛᱮ ᱤᱧᱟᱹᱜ ᱢᱮᱱ ᱫᱚ, ᱟᱢ ᱫᱚ ᱦᱚᱸᱜᱼᱚ ᱤᱫᱤ ᱠᱟᱛᱮ ᱫᱚᱢ ᱠᱟᱹᱴᱤᱡ ᱜᱮᱭᱟ᱾ ᱵᱟᱵᱟ! ᱱᱚᱣᱟ ᱤᱫᱤ ᱠᱟᱛᱮ ᱫᱚᱢ ᱞᱤᱪᱟᱹᱲ ᱜᱮᱭᱟ᱾ ᱵᱟᱵᱟ! ᱱᱚᱣᱟ ᱤᱫᱤ ᱠᱟᱛᱮ ᱫᱚᱢ ᱟᱢ ᱫᱚ ᱢᱩᱨᱩᱠ ᱜᱮ, ᱢᱩᱨᱩᱠ᱾ ᱪᱮᱫ ᱢᱩᱨᱩᱠ? ᱟᱢ ᱫᱚ ᱚᱱᱟ ᱵᱟᱯᱮ ᱫᱷᱚᱱ ᱜᱮ ᱢᱩᱫᱩᱡ ᱠᱟᱱᱟ, ᱵᱟᱯᱮ ᱫᱷᱚᱱ᱾ ᱚᱱᱟ ᱫᱷᱚᱱ ᱦᱚᱛᱮᱡ ᱛᱮ ᱱᱚᱣᱟ ᱤᱧᱟᱹᱜ ᱚᱲᱟᱜ ᱨᱮ ᱚᱥᱟᱱᱛᱤ᱾ ᱚᱱᱟ ᱵᱟᱯᱮ ᱫᱷᱚᱱ ᱫᱚ ᱨᱟᱹᱯᱩᱫ ᱜᱤᱰᱤ ᱠᱟᱜ ᱢᱮ᱾ ᱵᱟᱱᱟᱢ ᱨᱟᱦᱟᱛᱮ ᱵᱚᱸᱜᱟ ᱠᱚ ᱟᱬᱜᱚᱱᱟ᱾ ᱛᱤᱨᱭᱳ ᱟᱲᱟᱝ ᱛᱮ ᱵᱚᱸᱜᱟ ᱠᱚ ᱦᱤᱡᱩᱜᱼᱟ᱾ ᱥᱚᱱᱮᱨ ᱥᱟᱶᱛᱟ ᱞᱟᱭ ᱞᱟᱠᱪᱟᱨ ᱫᱷᱚᱨᱚᱢ ᱠᱚᱨᱚᱢ, ᱱᱚᱣᱟ ᱜᱮ ᱟᱵᱚᱣᱟᱜ ᱫᱷᱚᱱ᱾ ᱥᱚᱱᱮᱨ ᱥᱟᱶᱛᱟ ᱞᱟᱭ ᱞᱟᱠᱪᱟᱨ ᱫᱷᱚᱨᱚᱢ ᱠᱚᱨᱚᱢ, ᱱᱚᱣᱟ ᱜᱮ ᱟᱵᱚᱣᱟᱜ ᱫᱷᱚᱱ᱾ ᱢᱤᱫᱴᱮᱡ ᱥᱩᱢᱩᱱ ᱜᱤᱫᱽᱨᱟᱹ ᱛᱤᱧ ᱟᱹᱛᱩ ᱚᱲᱟᱜ ᱨᱮᱱᱟᱜ ᱯᱚᱨᱤᱵᱮᱥ ᱵᱚᱫᱚᱞ ᱞᱟᱹᱜᱤᱫ ᱛᱮ ᱵᱟᱡᱟᱨ ᱨᱮ ᱡᱟᱭᱜᱟ ᱦᱟᱛᱟᱣ ᱠᱟᱛᱮᱧ ᱚᱲᱟᱜ ᱠᱮᱫᱟ᱾ ᱡᱟᱭᱜᱟ ᱦᱟᱛᱟᱣ ᱠᱟᱛᱮ ᱚᱲᱟᱜ ᱠᱟᱛᱮ ᱤᱧ ᱨᱮᱱ ᱜᱤᱫᱽᱨᱟᱹ ᱢᱤᱫᱴᱮᱱ ᱱᱟᱯᱟᱭ ᱰᱟᱦᱟᱨ ᱛᱤᱧ ᱥᱩᱛᱩᱜ ᱨᱟᱠᱟᱵᱮᱭᱟ ᱢᱮᱱᱛᱮ᱾ ᱢᱮᱱᱠᱷᱟᱱ ᱟᱵᱮᱱ ᱱᱚᱣᱟ ᱤᱧᱟᱹᱜ ᱵᱟᱝᱞᱳ ᱨᱤᱧ ᱟᱹᱜᱩ ᱠᱟᱛᱮ ᱟᱵᱮᱱ ᱤᱧ ᱨᱮᱱ ᱜᱤᱫᱽᱨᱟᱹ ᱵᱮᱱ ᱥᱩᱱᱤ ᱠᱮᱫᱮᱭᱟ᱾ ᱚᱱᱟ ᱦᱚᱛᱮᱡ ᱛᱮ ᱤᱧᱟᱹᱜ ᱢᱮᱱ, ᱚᱱᱟ ᱦᱚᱛᱮᱡ ᱛᱮ ᱤᱧᱟᱹᱜ ᱢᱮᱱ, ᱤᱧᱟᱹᱜ ᱚᱲᱟᱜ ᱠᱷᱚᱱ ᱫᱚ ᱚᱰᱚᱠ ᱪᱟᱞᱟᱜ ᱢᱮ᱾ ᱵᱟᱝᱟ ᱵᱮᱴᱟ, ᱚᱱᱠᱟᱱ ᱠᱟᱛᱷᱟ ᱫᱚ ᱢᱚᱴᱮ ᱢᱚᱴᱮ ᱵᱟᱝ ᱠᱚ ᱨᱚᱲᱟ ᱵᱮᱴᱟ᱾ ᱚᱱᱠᱟᱱ ᱠᱟᱛᱷᱟ ᱫᱚ ᱢᱚᱴᱮ ᱢᱚᱴᱮ ᱵᱟᱝ ᱠᱚ ᱨᱚᱲᱟ᱾ ᱦᱮᱸ ᱵᱮᱴᱟ, ᱛᱮᱦᱮᱧ ᱟᱢ ᱪᱟᱹᱠᱨᱤ ᱨᱮᱱᱟᱜ ᱜᱚᱨᱚᱵᱽ ᱛᱟᱢ᱾ ᱛᱮᱦᱮᱧ ᱱᱚᱰᱮ ᱠᱷᱮᱨᱣᱟᱞ ᱠᱚᱣᱟᱜ ᱜᱚᱱᱚᱝ ᱪᱟᱯᱟᱫ ᱜᱤᱰᱤ ᱠᱟᱫᱟ ᱵᱮᱴᱟ᱾ ᱮ ᱛᱟᱨᱟᱥ, ᱟᱹᱰᱤ, ᱟᱹᱰᱤ ᱵᱟᱹᱲᱤᱡ ᱜᱮ ᱵᱮᱴᱟ᱾ ᱟᱹᱰᱤ ᱵᱟᱹᱲᱤᱡ᱾ ᱵᱩᱲᱦᱤ, ᱢᱮᱱᱟᱜ ᱟᱠᱟᱫ ᱛᱟᱹᱠᱤᱱᱟ, ᱚᱱᱟ ᱠᱷᱮᱛ ᱵᱩᱴᱟᱹ ᱨᱮ ᱦᱮᱱᱟᱜ ᱛᱟᱹᱠᱤᱱᱟ, ᱡᱚᱛᱚ ᱪᱟᱯᱟᱫ ᱩᱰᱩᱠ ᱠᱟᱛᱟ ᱠᱤᱱᱟ᱾ ᱱᱚᱣᱟ ᱟᱞᱟᱝᱟᱜ ᱵᱟᱝᱞᱳ ᱨᱮ ᱟᱞᱚᱢ ᱛᱟᱦᱮᱸ ᱦᱚᱪᱚ ᱠᱤᱱᱟ᱾ ᱵᱟᱝᱟ ᱵᱮᱴᱟ, ᱚᱱᱠᱟᱱ ᱠᱟᱛᱷᱟ ᱫᱚ, ᱚᱱᱠᱟᱱ ᱠᱟᱛᱷᱟ ᱫᱚ ᱢᱚᱴᱮ ᱢᱚᱴᱮ ᱟᱞᱚᱢ ᱞᱟᱹᱭᱟ ᱵᱮᱴᱟ᱾ ᱚᱱᱟ ᱟᱵᱚᱣᱟᱜ ᱟᱹᱛᱩ ᱫᱤᱥᱚᱢ ᱚᱲᱟᱜ ᱨᱩᱣᱟᱹᱲ ᱪᱟᱞᱟᱜ ᱫᱚ ᱟᱞᱚᱢ ᱢᱮᱛᱟ ᱞᱤᱧᱟ ᱵᱮᱴᱟ, ᱟᱞᱚᱢ ᱢᱮᱛᱟ ᱞᱤᱧᱟ᱾ ᱦᱮᱸ ᱵᱮᱴᱟ, ᱤᱧ ᱟᱢ ᱟᱭᱳ ᱥᱮ, ᱤᱧ ᱟᱢ ᱵᱟᱹᱧ ᱧᱮᱞ ᱞᱮᱢ ᱠᱷᱟᱱ, ᱤᱧ ᱢᱤᱫ ᱵᱮᱲᱟ ᱵᱟᱹᱧ ᱛᱟᱦᱮᱸ ᱫᱟᱲᱮᱭᱟᱜᱼᱟ ᱵᱮᱴᱟ, ᱤᱧ ᱢᱤᱫ ᱵᱮᱲᱟ ᱵᱟᱹᱧ ᱛᱟᱦᱮᱸ ᱫᱟᱲᱮᱭᱟᱜᱼᱟ᱾ ᱠᱳᱱᱳ ᱠᱟᱛᱷᱟ ᱵᱟᱹᱧ ᱵᱟᱛᱟᱣᱟ᱾ ᱵᱟᱝᱟ ᱵᱮᱴᱟ᱾ ᱤᱧᱟᱹᱜ ᱢᱤᱫᱴᱮᱱ ᱜᱮ ᱠᱟᱛᱷᱟ᱾ ᱵᱟᱝᱟ ᱵᱮᱴᱟ᱾ ᱟᱞᱟᱝ ᱮᱸᱜᱟ ᱦᱚᱱᱟ ᱥᱚᱢᱯᱚᱨᱠᱚ, ᱵᱟᱝᱟ ᱵᱮᱴᱟ᱾ ᱟᱯᱟ ᱦᱚᱱᱟ ᱥᱚᱢᱯᱚᱨᱠᱚ᱾ ᱵᱟᱝᱟ ᱵᱮᱴᱟ᱾ ᱛᱮᱦᱮᱧ ᱠᱷᱚᱱ ᱜᱮ ᱵᱟᱝᱟ ᱵᱮᱴᱟ᱾ ᱛᱚᱯᱟᱜ ᱥᱟᱹᱨᱤᱭᱮᱱᱟ᱾ ᱵᱟᱵᱟ ᱵᱮᱱᱟᱣ ᱥᱩᱞᱩᱠ ᱜᱷᱟᱨᱚᱸᱡᱽ, ᱟᱭᱳ ᱥᱟᱡᱟᱣ ᱥᱚᱱᱮᱨ ᱥᱚᱝᱥᱟᱨ᱾ ᱚᱠᱟ ᱥᱮᱱᱟ ᱵᱟᱹᱨᱰᱩ ᱦᱚᱭ ᱛᱮ ᱪᱷᱤᱛᱤ ᱵᱤᱛᱤᱭᱮᱱᱟ᱾ ᱚᱠᱟ ᱥᱮᱱᱟ ᱵᱟᱹᱨᱰᱩ ᱦᱚᱭ ᱛᱮ ᱪᱷᱤᱛᱤ ᱵᱤᱛᱤᱭᱮᱱᱟ᱾ ᱪᱤᱛᱟᱹ! ᱟᱫᱚ ᱟᱞᱚᱢ ᱨᱟᱜᱟ ᱪᱤᱛᱟᱹ! ᱮ ᱪᱤᱛᱟᱹ, ᱟᱞᱚᱢ ᱨᱟᱜᱟ! ᱟᱢᱤᱡ ᱦᱚᱯᱚᱱ, ᱡᱟᱦᱟᱸ ᱫᱚ ᱮᱱᱛᱮ ᱱᱩᱱ ᱢᱟᱨᱟᱝ ᱮ ᱦᱚᱲ ᱠᱟᱱᱟ, ᱡᱟᱦᱟᱸ ᱫᱚ ᱮᱱᱛᱮ ᱱᱩᱱ ᱢᱟᱨᱟᱝ ᱦᱚᱲᱮ ᱵᱮᱱᱟᱣ ᱩᱛᱟᱹᱨ ᱠᱟᱱᱟ, ᱩᱱᱤ ᱡᱚᱠᱷᱚᱱ ᱚᱱᱟ ᱫᱷᱚᱱᱮ ᱞᱮᱯ ᱫᱟᱜ ᱫᱟᱲᱮ ᱠᱮᱫᱟᱢ, ᱮ ᱪᱤᱛᱟᱹ! ᱨᱟᱫᱚᱱ ᱵᱟᱜᱽ ᱠᱷᱚᱱ ᱪᱷᱟᱰᱟ ᱨᱮ ᱪᱤᱠᱟᱹ ᱫᱚᱢ ᱠᱟᱱᱟ? ᱪᱚᱞᱚ, ᱡᱟᱦᱟᱸ ᱨᱤᱧ ᱟᱹᱜᱩ ᱞᱮᱫ ᱢᱮᱭᱟ, ᱟᱞᱟᱝ ᱫᱚ ᱚᱸᱰᱮ ᱜᱮᱞᱟᱝ ᱪᱟᱞᱟᱜᱼᱟ᱾ ᱮ ᱜᱳ, ᱪᱟᱞᱟᱣ ᱠᱟᱱᱟ ᱠᱤᱱ, ᱵᱷᱟᱹᱞᱤ ᱠᱟᱱᱟ ᱠᱤᱱ, ᱞᱮᱠᱷᱟ ᱪᱩᱠᱟᱹᱣ ᱮᱱᱟ᱾ ᱚᱱᱟ ᱵᱮᱴᱟ ᱵᱚᱦᱚᱜ ᱤᱛᱤᱞ ᱵᱮᱱ ᱪᱟᱵᱟ ᱠᱮᱫ ᱛᱟᱭᱟ᱾ ᱮ ᱫᱟᱫᱩ ᱵᱩᱰᱷᱤ, ᱮᱭ, ᱟᱵᱮᱱ ᱟᱹᱰᱤ ᱫᱤᱱ ᱠᱷᱚᱱ ᱚᱢᱞᱮᱴ ᱡᱚᱢ ᱨᱮᱱᱟᱜ ᱥᱚᱠ ᱦᱮᱱᱟᱜ ᱛᱟᱵᱮᱱᱟ, ᱵᱟᱝ ᱥᱮ? ᱟᱭ, ᱛᱤᱦᱤᱧ ᱫᱚ ᱚᱢᱞᱮᱴ ᱤᱧ ᱟᱹᱜᱩ ᱟᱠᱟᱫ᱾ ᱮ, ᱫᱮᱞᱟ, ᱫᱮᱞᱟ, ᱦᱤᱡᱩᱜ ᱵᱮᱱ, ᱫᱮᱞᱟ᱾ ᱮ, ᱭᱳ, ᱮ, ᱫᱟᱫᱩ ᱛᱟᱹᱠᱤᱱ ᱫᱚ ᱵᱟᱹᱧ ᱟᱹᱭᱠᱟᱹᱣᱮᱫ ᱠᱤᱱᱟ᱾ ᱮ ᱵᱮᱴᱟ, ᱩᱱᱠᱤᱱ ᱫᱚ ᱱᱮᱜᱼᱮ ᱜᱮ ᱚᱠᱟ ᱪᱚᱠᱤᱱ ᱪᱟᱞᱟᱣ ᱮᱱᱟ᱾ ᱟᱨ ᱚᱱᱟ ᱫᱚ ᱟᱢ ᱜᱮ ᱡᱚᱢ ᱠᱟᱜ ᱢᱮ, ᱦᱳᱭ ᱥᱮ? ᱮ, ᱚᱱᱟ ᱫᱚ ᱪᱤᱠᱟᱹᱛᱮ ᱦᱩᱭᱩᱜᱼᱟ, ᱭᱳ? ᱚᱱᱟ ᱫᱚ ᱪᱤᱠᱟᱹᱛᱮ ᱦᱩᱭᱩᱜᱼᱟ? ᱫᱟᱫᱩ ᱛᱟᱹᱠᱤᱱ ᱤᱧ ᱵᱟᱹᱧ ᱡᱚᱢ ᱞᱮᱠᱷᱟᱱ ᱪᱮᱫ ᱜᱮ ᱵᱟᱹᱠᱤᱱ ᱡᱚᱢᱟ, ᱟᱨ ᱤᱧ ᱡᱚᱢᱟᱹᱧ ᱪᱤᱠᱟᱹᱛᱮ? ᱡᱚᱢ ᱠᱟᱜ ᱢᱮᱥᱮ ᱵᱮᱴᱟ, ᱫᱷᱤᱱᱟᱹᱱ ᱦᱟᱸᱜ ᱟᱢ ᱵᱟᱵᱟ ᱡᱚᱛᱚ ᱦᱚᱲ ᱞᱟᱹᱜᱤᱫ ᱟᱹᱜᱩ ᱟᱯᱮᱭᱟ, ᱦᱳᱭ ᱥᱮ? ᱮᱭᱳ, ᱟᱵᱮᱱ ᱫᱚ ᱱᱤᱭᱟᱹ ᱛᱚ ᱜᱤᱫᱟᱹᱨ ᱜᱮᱵᱮᱱ ᱢᱚᱱᱮᱧ ᱠᱟᱱᱟ ᱥᱮ ᱪᱮᱫ? ᱵᱮᱴᱟ, ᱚᱱᱟ ᱫᱚ ᱡᱚᱢ ᱠᱟᱜ ᱢᱮᱥᱮ᱾ ᱫᱷᱤᱱᱟᱹᱱ ᱦᱟᱸᱜ ᱮᱠᱫᱚᱢ ᱡᱚᱛᱚ ᱦᱚᱲ ᱞᱟᱹᱜᱤᱫ ᱰᱷᱮᱨ ᱠᱚᱧ ᱟᱹᱜᱩ ᱟᱯᱮᱭᱟ᱾ ᱵᱟᱵᱟ, ᱟᱵᱮᱱ ᱪᱮᱫ ᱨᱮᱱᱟᱜ ᱛᱮᱵᱮᱱ ᱟᱥᱟᱧ ᱠᱟᱱᱟ? ᱤᱧ ᱪᱮᱫ ᱜᱮ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱵᱟᱝ, ᱤᱧ ᱫᱟᱫᱩ ᱛᱟᱹᱠᱤᱱᱤᱧ ᱯᱟᱸᱡᱟ ᱟᱹᱜᱩ ᱠᱤᱱᱟ᱾ ᱤᱧ ᱫᱟᱫᱩ ᱛᱟᱹᱠᱤᱱᱤᱧ ᱯᱟᱸᱡᱟ ᱟᱹᱜᱩ ᱠᱤᱱᱟ᱾ ᱮ ᱵᱮᱴᱟ, ᱮ ᱵᱮᱴᱟ, ᱦᱟᱯᱮ, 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 ᱦᱟᱯᱮ᱾ ᱮ ᱵᱮᱴᱟ᱾ ᱮ ᱪᱟᱞᱟᱣ᱾ ᱮ ᱜᱚ, ᱮ ᱜᱚ, ᱫᱩᱥᱮ ᱨᱩᱣᱟᱹᱲ ᱮ᱾ ᱫᱩᱥᱮ ᱮᱢ ᱜᱮ᱾ ᱟᱨ ᱡᱩᱫᱤ ᱵᱟᱭ ᱧᱟᱢ ᱠᱮ ᱥᱮ ᱡᱚᱛᱚ ᱦᱚᱲᱮ ᱠᱩᱞᱤ ᱠᱚᱣᱟ ᱦᱟᱸᱜ᱾ ᱪᱩ ᱨᱩᱣᱟᱹᱲ ᱮ᱾ ᱟᱢᱟᱜ ᱠᱟᱛᱷᱟ ᱫᱚ ᱟᱸᱡᱚᱢᱟ᱾ ᱫᱩᱥᱮ ᱮᱢ ᱜᱮ ᱨᱩᱣᱟᱹᱲ ᱮ᱾ ᱪᱟᱞᱟᱜ ᱢᱮ ᱫᱩ᱾ ᱟᱢ ᱱᱮᱛᱟᱨ ᱠᱷᱚᱱ ᱟᱢᱟᱜ ᱠᱟᱛᱷᱟ ᱫᱚ ᱟᱸᱡᱚᱢᱟ᱾ ᱜᱩᱨᱩ ᱜᱚᱢᱠᱮ, ᱦᱳᱭ ᱫᱟ᱾ ᱚᱲᱟᱜ ᱨᱮ ᱢᱮᱱᱟᱜ ᱟᱠᱟᱫ ᱢᱮᱭᱟ? ᱚᱠᱚᱭ ᱠᱚ ᱦᱤᱡᱩᱜ ᱠᱟᱱᱟ? ᱜᱚᱢᱠᱮ᱾ ᱚ, ᱠᱟᱠᱩ, ᱦᱮᱸ, ᱫᱩᱲᱩᱵ, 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 ᱫᱩᱲᱩᱵ᱾ ᱵᱟᱹᱵᱩ᱾ ᱦᱮᱸ, ᱢᱮᱱᱮᱫ ᱠᱟᱹᱱᱟᱹᱧ, ᱫᱩᱲᱩᱵ ᱨᱮᱭᱟᱜ ᱫᱚ ᱦᱟᱸᱜ ᱫᱚᱢᱮ ᱜᱷᱟᱹᱲᱤᱡ ᱚᱠᱛᱚ ᱠᱚᱫᱚ ᱵᱟᱹᱱᱩᱜ ᱟᱱ ᱛᱤᱧᱟᱹ᱾ ᱚᱱᱟᱛᱤᱧ ᱢᱮᱱᱮᱫ ᱠᱟᱱᱟ, ᱟᱢ ᱵᱟᱵᱟ ᱫᱚ ᱵᱟᱹᱧ ᱧᱮᱞ ᱧᱟᱢᱮ ᱠᱟᱱ ᱫᱚ, ᱩᱱᱤ ᱫᱚ ᱚᱠᱟᱭᱮᱱᱟ? ᱮ ᱠᱟᱠᱟ, ᱩᱱᱠᱤᱱ ᱫᱚ ᱱᱮ ᱠᱷᱟᱱᱮᱠ ᱢᱟᱲᱟᱝ ᱜᱮ ᱯᱮᱲᱟ ᱚᱲᱟᱜ ᱠᱤᱱ ᱪᱟᱞᱟᱣ ᱮᱱᱟ᱾ ᱦᱮᱸ, ᱪᱮᱫ ᱵᱮᱱ ᱢᱮᱱ ᱠᱮᱭᱟ? ᱯᱮᱲᱟ ᱦᱚᱲᱚᱜ ᱠᱤᱱ ᱪᱟᱞᱟᱣ ᱮᱱᱟ? ᱦᱳᱭ᱾ ᱚ, ᱟᱪᱪᱷᱟ, ᱟᱪᱪᱷᱟ, ᱚᱱᱟ ᱴᱷᱤᱠᱟᱹᱱ ᱜᱮᱭᱟ᱾ ᱢᱮᱱᱮᱫ ᱠᱟᱱᱟᱞᱤᱧ, ᱦᱚᱧᱦᱟᱨ ᱵᱮᱱᱟᱜ ᱫᱮᱥᱮ ᱛᱟᱦᱞᱮ ᱯᱷᱳᱱ ᱱᱟᱢᱵᱟᱨ ᱜᱮ ᱮᱢᱟᱞᱤᱧ ᱵᱮᱱ ᱥᱮ᱾ ᱦᱮᱸ, ᱠᱟᱠᱟ᱾ ᱯᱷᱳᱱ ᱛᱮᱜᱮ ᱟᱢ ᱫᱚᱞᱤᱧ ᱨᱚᱯᱚᱲᱟ᱾ ᱠᱟᱠᱟ, ᱚᱱᱟ ᱠᱟᱛᱷᱟ ᱫᱚ ᱟᱞᱚᱢ ᱢᱮᱱᱟ᱾ ᱦᱚᱞᱟ ᱜᱮ ᱤᱧ ᱵᱟᱵᱟ ᱜᱟᱹᱰᱤ ᱛᱮ ᱛᱮᱨ ᱨᱟᱹᱯᱩᱫ ᱦᱚᱪᱚ ᱠᱮᱫᱟ ᱯᱷᱳᱱ ᱫᱚ᱾ ᱪᱮᱫ ᱮᱢ ᱢᱮᱱ ᱠᱮᱭᱟ? ᱦᱚᱞᱟ ᱜᱮ ᱜᱟᱹᱰᱤ ᱛᱮ ᱨᱟᱹᱯᱩᱫ ᱦᱚᱪᱚ ᱠᱮᱜᱼᱟ? ᱤᱥ, ᱛᱟᱦᱞᱮ ᱛᱚ, ᱟᱪᱪᱷᱟ, ᱛᱟᱨᱟᱥ ᱵᱟᱹᱵᱩ, ᱢᱮᱱᱮᱫ ᱠᱟᱹᱱᱟᱹᱧ, ᱮᱱᱠᱷᱟᱱ ᱛᱤᱥ ᱠᱚᱛᱮ ᱫᱚ ᱠᱤᱱ ᱨᱩᱣᱟᱹᱲᱟ ᱮᱱᱠᱷᱟᱱ? ᱮ ᱠᱟᱠᱟ, ᱟᱹᱰᱤ ᱫᱤᱱ ᱯᱚᱨᱮ ᱠᱤᱱ ᱪᱟᱞᱟᱜ ᱠᱟᱱᱟ ᱛᱚ, ᱡᱟᱹᱱᱤᱡ ᱠᱷᱟᱱ ᱢᱤᱫ ᱪᱟᱸᱫᱚ ᱫᱚᱠᱤᱱ ᱛᱟᱦᱮᱱ ᱜᱮᱭᱟ᱾ ᱦᱮᱸ ᱜᱚ, ᱪᱮᱫ ᱠᱤᱱ ᱞᱟᱹᱭ ᱠᱮᱫᱟ? ᱚᱱᱠᱟ ᱜᱮ ᱥᱮ? ᱦᱳᱭ, ᱚᱱᱠᱟ ᱫᱚᱠᱤᱱ ᱞᱟᱹᱭ ᱠᱮᱫᱟ, ᱢᱤᱫ ᱪᱟᱸᱫᱚ ᱜᱟᱱ᱾ ᱢᱤᱫ ᱪᱟᱸᱫᱚ ᱜᱟᱱ ᱠᱤᱱ ᱛᱟᱦᱮᱱᱟ? ᱦᱳᱭ᱾ ᱛᱟᱦᱞᱮ ᱛᱚ ᱟᱹᱰᱤ ᱢᱩᱥᱠᱤᱞ ᱨᱮᱞᱤᱧ ᱯᱟᱲᱟᱣ ᱮᱱᱟ᱾ ᱟᱪᱪᱷᱟ ᱛᱟᱨᱟᱥ ᱵᱟᱹᱵᱩ, ᱢᱟᱱᱮ ᱠᱟᱛᱷᱟ ᱫᱚ ᱦᱩᱭᱩᱜ ᱠᱟᱱᱟ ᱪᱮᱫ, ᱢᱟᱱᱮ ᱟᱢ ᱵᱟᱵᱟᱣᱟᱜ ᱢᱤᱫᱴᱟᱝ ᱟᱹᱰᱤ ᱞᱟᱹᱠᱛᱤᱭᱟᱱ ᱵᱮᱣᱨᱟ ᱛᱟᱦᱮᱸ ᱠᱟᱱᱟ, ᱟᱨ ᱚᱱᱟ ᱫᱚ ᱦᱩᱭᱩᱜ ᱠᱟᱱᱟ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ᱾ ᱱᱚᱜᱼᱚᱭ ᱧᱮᱞ ᱢᱮ, ᱱᱤᱛᱚᱜ ᱟᱵᱚ ᱠᱷᱮᱨᱣᱟᱞ ᱥᱟᱶᱛᱟ ᱨᱮ ᱟᱵᱚᱣᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱠᱚ ᱱᱤᱛᱚᱜ ᱥᱟᱱᱟᱢᱟᱜ ᱵᱟᱹᱭ ᱵᱟᱹᱭ ᱛᱮ ᱥᱟᱱᱟᱢᱟᱜ ᱟᱫᱚᱜ ᱞᱟᱹᱜᱤᱫᱚᱜ ᱠᱟᱱᱟ᱾ ᱱᱚᱣᱟ ᱠᱚ ᱤᱫᱤ ᱠᱟᱛᱮ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱢᱤᱫ ᱢᱟᱨᱟᱝ ᱜᱟᱞᱚᱪ ᱟᱠᱷᱲᱟᱭ ᱫᱚᱦᱚ ᱟᱠᱟᱫᱼᱟ᱾ ᱟᱨ ᱚᱱᱟ ᱜᱟᱞᱚᱪ ᱟᱠᱷᱲᱟ ᱫᱚ ᱱᱚᱜᱼᱚᱭ ᱫᱟᱨᱟᱭ ᱠᱟᱱ ᱯᱩᱥ ᱵᱚᱸᱜᱟ ᱨᱮᱭᱟᱜ 25 ᱢᱟᱹᱦᱤᱛ ᱦᱤᱞᱳᱜ ᱠᱟᱱᱟ᱾ ᱟᱨ ᱚᱱᱟ ᱜᱟᱞᱚᱪ ᱟᱠᱷᱲᱟ ᱨᱮᱫᱚ ᱱᱟᱦᱟᱜ ᱟᱢ ᱵᱟᱵᱟ ᱜᱮ ᱢᱟᱨᱟᱝ ᱯᱮᱲᱟ ᱞᱮᱠᱟᱛᱮ ᱫᱚᱞᱮ ᱴᱷᱟᱲᱚ ᱜᱚᱴᱟ ᱞᱮᱫᱮ᱾ ᱟᱪᱪᱷᱟ᱾ ᱟᱨ ᱩᱱᱤᱭᱟᱜ ᱱᱚᱜᱼᱚ ᱱᱟ ᱱᱮᱣᱛᱟ ᱜᱤᱨᱟᱹ ᱟᱹᱜᱩ ᱦᱚᱴᱚ ᱜᱤᱧ ᱥᱮᱴᱮᱨ ᱞᱮᱱᱟ᱾ ᱟᱪᱪᱷᱟ, ᱟᱢ ᱵᱟᱵᱟ ᱛᱚ ᱵᱟᱹᱧ ᱧᱟᱢ ᱞᱮᱫᱮᱭᱟ, ᱮᱱᱠᱷᱟᱱ ᱱᱮᱣᱛᱟ ᱜᱤᱨᱟᱹ ᱫᱚ ᱱᱮ ᱟᱢ ᱜᱤᱧ ᱫᱚᱦᱚ ᱦᱚᱴᱚ ᱟᱢ ᱠᱟᱱᱟ, ᱦᱳᱭ ᱥᱮ? ᱱᱮ ᱥᱟᱵ ᱢᱮ᱾ ᱢᱟ ᱮᱱᱠᱷᱟᱱ ᱤᱧ ᱫᱩᱧ ᱦᱤᱡᱩᱜ ᱠᱟᱱᱟ, ᱦᱳᱭ ᱥᱮ? ᱳ ᱟᱪᱪᱷᱟ, ᱟᱨ ᱢᱤᱫᱴᱟᱝ ᱠᱟᱛᱷᱟ ᱫᱚᱧ ᱦᱤᱲᱤᱧ ᱦᱚᱴᱚ ᱠᱟᱜ ᱠᱟᱱᱟ᱾ ᱟᱢ ᱵᱟᱵᱟ ᱫᱚ ᱴᱷᱤᱠ ᱚᱠᱛᱚ ᱱᱟᱹᱯᱤᱛ ᱜᱮᱢ ᱵᱟᱲᱟᱭ ᱦᱚᱪᱚᱭᱮᱭᱟ, ᱦᱳᱭ ᱥᱮ? ᱦᱳᱭ᱾ ᱱᱚᱣᱟ ᱠᱟᱛᱷᱟ ᱫᱚ ᱮᱠᱫᱚᱢ ᱮᱠᱟᱞ ᱟᱞᱚᱢ ᱦᱤᱲᱤᱧᱟ᱾ ᱴᱷᱤᱠ ᱢᱟ ᱮᱱᱠᱷᱟᱱ ᱦᱤᱡᱩᱜ ᱠᱟᱹᱱᱟᱹᱧ᱾ ᱦᱮᱸ ᱜᱚ, ᱟᱹᱰᱤ ᱢᱩᱥᱠᱤᱞ ᱨᱮᱞᱟᱝ ᱯᱟᱲᱟᱣ ᱮᱱᱟ, ᱵᱚᱦᱩᱛ ᱢᱩᱥᱠᱤᱞ ᱨᱮᱞᱟᱝ ᱯᱟᱲᱟᱣ ᱮᱱᱟ᱾ ᱛᱤᱦᱤᱧ ᱮ ᱦᱮᱡ ᱮᱱᱟ ᱯᱤᱲ ᱯᱟᱨᱜᱟᱱᱟ, ᱜᱟᱯᱟᱭ ᱦᱤᱡᱩᱜᱼᱟ ᱪᱟᱠᱮᱨ ᱯᱟᱨᱜᱟᱱᱟ, ᱢᱮᱭᱟᱝ ᱮ ᱦᱤᱡᱩᱜᱼᱟ ᱢᱩᱞᱩᱠ ᱯᱟᱨᱜᱟᱱᱟ᱾ ᱢᱟ ᱟᱫᱚ ᱛᱤᱱᱟᱹᱜ ᱮᱢ ᱥᱟᱢᱵᱲᱟᱣ ᱠᱚᱣᱟ? ᱱᱚᱰᱮ ᱛᱟᱦᱮᱱ ᱜᱮ ᱢᱩᱥᱠᱤᱞ ᱦᱩᱭ ᱠᱟᱱᱟ᱾ ᱪᱮᱫ ᱠᱚ ᱯᱚᱛᱮ ᱢᱟ ᱩᱱᱟᱹᱜ ᱜᱟᱱ ᱫᱚ ᱛᱤᱱᱟᱹᱜ ᱮᱲᱮ ᱠᱟᱛᱷᱟᱢ ᱞᱟᱹᱭᱟ? ᱮ ᱜᱚ, ᱟᱭ ᱮᱠ ᱠᱟᱡᱽ ᱢᱮ᱾ ᱢᱮᱱ ᱫᱚ ᱪᱮᱫ, ᱠᱚᱭᱮᱠ ᱫᱤᱱ ᱞᱟᱹᱜᱤᱫ ᱟᱵᱚ ᱚᱲᱟᱜ ᱵᱟᱹᱜᱤ ᱠᱟᱛᱮ ᱮᱴᱟᱜ ᱠᱚᱣᱟᱴᱟᱨ ᱨᱮ ᱵᱷᱟᱲᱟᱴᱤᱭᱟ ᱵᱚᱱ ᱛᱟᱦᱮᱱᱟ, ᱦᱳᱭ ᱥᱮ? ᱮᱸᱰᱮᱠᱷᱟᱱ ᱟᱵᱚᱣᱟᱜ ᱴᱩᱣᱟ ᱜᱮ ᱵᱟᱠᱚ ᱧᱟᱢᱟ᱾ ᱟᱹᱰᱤ ᱢᱚᱡᱽ ᱠᱟᱛᱷᱟᱢ ᱨᱚᱲ ᱠᱟᱫᱟ, ᱠᱷᱩᱵ ᱟᱹᱰᱤ, ᱠᱷᱩᱵ ᱟᱹᱰᱤ᱾ ᱦᱮᱸ, ᱚᱱᱟᱜᱮ, ᱚᱱᱟᱜᱮ, ᱚᱱᱟᱜᱮ ᱠᱟᱹᱢᱤ ᱦᱩᱭᱩᱜᱼᱟ᱾ ᱪᱚᱞᱚ, ᱪᱚᱞᱚ, ᱱᱤᱛᱚᱜ ᱜᱮ ᱵᱷᱟᱲᱟ ᱚᱲᱟᱜ ᱞᱟᱝ ᱧᱮᱞᱟ, ᱟᱨ ᱵᱟᱝᱠᱷᱟᱱ ᱵᱚᱰᱚ ᱢᱩᱥᱠᱤᱞ ᱞᱟᱝ ᱧᱩᱨᱦᱩᱜᱼᱟ᱾ ᱪᱚᱞᱚ᱾ ᱵᱟᱵᱟ, ᱭᱳ, ᱥᱟᱹᱨᱤ ᱠᱟᱛᱷᱟ ᱞᱟᱹᱭ ᱵᱮᱱ ᱥᱮ, ᱥᱟᱹᱨᱤ ᱠᱟᱛᱷᱟ ᱞᱟᱹᱭ ᱵᱮᱱ, ᱫᱟᱫᱩ ᱛᱟᱹᱠᱤᱱ ᱚᱠᱟ ᱠᱤᱱ ᱪᱟᱞᱟᱣ ᱠᱟᱱᱟ? ᱮ ᱵᱮᱴᱟ, ᱩᱱᱠᱤᱱ ᱫᱚ ᱵᱟᱢ ᱧᱟᱢ ᱞᱮᱫ ᱠᱤᱱᱟᱹ᱾ ᱩᱱᱠᱤᱱ ᱫᱚ ᱛᱚᱵᱮ ᱠᱤ ᱯᱮᱲᱟ ᱦᱚᱲᱚᱜ ᱠᱤᱱ ᱪᱟᱞᱟᱣ ᱚᱱᱟ ᱫᱚ ᱪᱤᱠᱟᱹᱛᱮ ᱦᱩᱭᱩᱜᱼᱟ, ᱟᱭᱳ? ᱫᱟᱫᱩ ᱛᱟᱹᱠᱤᱱ ᱤᱧ ᱥᱮ ᱟᱵᱮᱱ ᱵᱟᱝ ᱞᱟᱹᱭ ᱠᱟᱛᱮ ᱪᱟᱞᱟᱣ ᱠᱤᱱ ᱪᱤᱠᱟᱹᱛᱮ? ᱵᱮᱴᱟ, ᱛᱤᱦᱤᱧ ᱜᱟᱯᱟ ᱜᱮ ᱡᱟᱹᱱᱤᱡ ᱠᱤᱱ ᱨᱩᱣᱟᱹᱲᱟ, ᱚᱱᱟᱛᱮ ᱡᱟᱹᱱᱤᱡ ᱵᱟᱠᱤᱱ ᱞᱟᱹᱭ ᱦᱚᱴᱚ ᱠᱟᱫᱟ᱾ ᱥᱟᱹᱨᱤ ᱠᱟᱛᱷᱟ ᱞᱟᱹᱭ ᱵᱮᱱ, ᱵᱟᱝᱠᱷᱟᱱ ᱤᱧ ᱠᱷᱚᱱ ᱵᱟᱹᱲᱤᱡ ᱟᱵᱮᱱ ᱨᱮᱱ ᱚᱠᱚᱭ ᱦᱚᱸ ᱵᱟᱝ ᱠᱚ ᱦᱩᱭᱩᱜᱼᱟ᱾ ᱵᱮᱴᱟ, ᱪᱮᱫᱟᱜ ᱮᱲᱮ ᱠᱟᱛᱷᱟ ᱫᱚᱞᱤᱧ ᱞᱟᱹᱭᱟ ᱟᱢ ᱴᱷᱮᱡ ᱫᱚ ᱢᱟᱥᱮ? ᱵᱟ, ᱯᱮᱲᱟ ᱦᱚᱲᱚᱜ ᱠᱤᱱ ᱥᱮᱱ ᱠᱟᱱᱟ ᱵᱮᱴᱟ᱾ ᱫᱟᱫᱩ ᱛᱟᱹᱠᱤᱱ ᱪᱮᱛᱟᱱ ᱨᱮ ᱡᱩᱫᱤ ᱵᱮᱵᱟᱹᱲᱤᱡ ᱵᱮᱱ ᱠᱟᱹᱢᱤ ᱟᱠᱟᱫᱼᱟ, ᱛᱟᱦᱞᱮ ᱤᱧ ᱦᱚᱸ ᱟᱵᱮᱱ ᱪᱮᱛᱟᱱ ᱨᱮ ᱵᱮᱵᱟᱹᱲᱤᱡ ᱠᱟᱹᱢᱤ ᱛᱤᱧ ᱵᱚᱲᱦᱮᱭᱟ᱾ ᱟᱨ ᱵᱟᱵᱟ ᱭᱳ, ᱱᱤᱭᱟᱹ ᱜᱮ ᱤᱧᱟᱹᱜ ᱞᱟᱥᱴ ᱣᱟᱨᱱᱤᱝ᱾ ᱡᱚᱞᱚᱢ! ᱞᱟᱥᱴ ᱣᱟᱨᱱᱤᱝ᱾ ᱡᱚᱞᱚᱢ! ᱮ ᱵᱮᱴᱟ, ᱦᱟᱯᱮ᱾ ᱡᱚᱞᱚᱢ! ᱮ ᱡᱚᱞᱚᱢ! ᱮ ᱜᱚ, ᱵᱮᱴᱟ ᱫᱚ ᱟᱸᱡᱚᱢ ᱠᱮᱫᱟ ᱥᱮ? ᱪᱚ, ᱨᱩᱣᱟᱹᱲ ᱮ ᱪᱚ᱾ ᱪᱚ, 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 ᱨᱩᱣᱟᱹᱲ ᱮ ᱪᱚ᱾ ᱡᱟᱱᱟᱢ ᱚᱲᱟᱜ ᱡᱟᱱᱟᱢ ᱰᱤᱸᱰᱟᱹ, ᱥᱟᱛᱮ ᱥᱟᱹᱲᱤᱢ ᱵᱷᱤᱛᱤ ᱯᱤᱸᱰᱟᱹ, ᱦᱩᱭᱩᱜ ᱨᱮᱦᱚᱸ ᱠᱩᱢᱵᱟᱹ ᱠᱩᱲᱤᱭᱟᱹ, ᱵᱟᱪᱚᱝ ᱦᱤᱲᱤᱧᱚᱜ ᱪᱟᱪᱚ ᱰᱤᱸᱰᱟᱹ᱾ ᱦᱩᱭᱩᱜ ᱨᱮᱦᱚᱸ ᱠᱩᱢᱵᱟᱹ ᱠᱩᱲᱤᱭᱟᱹ, ᱵᱟᱪᱚᱝ ᱦᱤᱲᱤᱧᱚᱜ ᱪᱟᱪᱚ ᱰᱤᱸᱰᱟᱹ᱾ ᱡᱟᱱᱟᱢ ᱚᱲᱟᱜ ᱡᱟᱱᱟᱢ ᱰᱤᱸᱰᱟᱹ, ᱥᱟᱛᱮ ᱥᱟᱹᱲᱤᱢ ᱵᱷᱤᱛᱤ ᱯᱤᱸᱰᱟᱹ, ᱦᱩᱭᱩᱜ ᱨᱮᱦᱚᱸ ᱠᱩᱢᱵᱟᱹ ᱠᱩᱲᱤᱭᱟᱹ, ᱵᱟᱪᱚᱝ ᱦᱤᱲᱤᱧᱚᱜ ᱪᱟᱪᱚ ᱰᱤᱸᱰᱟᱹ᱾ ᱮᱱᱟ ᱵᱮᱱ ᱪᱤᱠᱟᱹᱛᱮ? ᱮ ᱫᱟᱫᱩ ᱵᱷᱟᱭ, ᱮ ᱫᱟᱫᱩ ᱵᱷᱟᱭ, ᱟᱢᱮᱢ ᱦᱮᱡ ᱮᱱᱟ ᱫᱟᱫᱩ ᱵᱷᱟᱭ? ᱟᱢ ᱟᱹᱨᱤᱢ ᱯᱟᱸᱡᱟ ᱠᱮᱫ ᱞᱤᱧᱟᱹ? ᱫᱟᱫᱩ ᱵᱷᱟᱭ, ᱮ ᱫᱟᱫᱩ ᱵᱷᱟᱭ, ᱟᱢ ᱫᱚ ᱟᱹᱞᱤᱧᱟᱜ ᱢᱟᱭᱟ ᱫᱟᱭᱟ ᱛᱮ, ᱟᱹᱞᱤᱧᱟᱜ ᱢᱟᱭᱟ ᱫᱟᱭᱟ ᱛᱮ ᱪᱟᱞᱟᱣ᱾ ᱫᱟᱫᱩ ᱵᱷᱟᱭ, ᱫᱟᱫᱩ ᱵᱷᱟᱭ, ᱚᱱᱠᱟ ᱡᱩᱫᱤᱢ ᱞᱟᱹᱭᱟ ᱫᱟᱫᱩ ᱵᱷᱟᱭ, ᱚᱱᱠᱟ ᱡᱩᱫᱤᱢ ᱞᱟᱹᱭᱟ, ᱤᱧ ᱫᱚ ᱨᱟᱜ ᱜᱚᱡ ᱩᱛᱟᱹᱨᱟ, ᱤᱧ ᱫᱚ ᱨᱟᱜ ᱜᱚᱡ ᱩᱛᱟᱹᱨᱟ᱾ ᱚᱱᱠᱟᱱ ᱠᱟᱛᱷᱟ ᱫᱚ ᱢᱚᱴᱮ ᱢᱚᱴᱮ ᱵᱟᱝ ᱠᱚ ᱨᱚᱲᱟ᱾ ᱮ ᱫᱟᱫᱩ ᱵᱷᱟᱭ, ᱮ ᱫᱟᱫᱩ ᱵᱷᱟᱭ, ᱟᱢ ᱫᱚ ᱨᱩᱣᱟᱹᱲ ᱪᱟᱞᱟᱜ ᱢᱮ ᱫᱟᱫᱩ ᱵᱷᱟᱭ᱾ ᱟᱢ ᱫᱚ ᱟᱯᱮᱭᱟᱜ ᱚᱲᱟᱜ ᱛᱮ ᱨᱩᱣᱟᱹᱲ ᱪᱟᱞᱟᱜ ᱢᱮ᱾ ᱱᱟᱞᱤ ᱫᱚ ᱟᱯᱮᱭᱟᱜ ᱯᱚᱨᱤᱵᱟᱨ ᱨᱮᱫᱚ ᱱᱟᱞᱤ ᱫᱚ ᱵᱟᱭ᱾ ᱚᱠᱚᱭ ᱞᱟᱹᱭ ᱠᱟᱱ ᱢᱮ ᱩᱱᱤ? ᱚᱠᱚᱭ ᱞᱟᱹᱭ ᱠᱟᱱ ᱵᱤᱱᱟ? ᱟᱞᱮ ᱯᱚᱨᱤᱵᱟᱨ ᱨᱮ ᱵᱟᱵᱮᱱ ᱥᱚᱵᱷᱟ᱾ ᱤᱧ ᱢᱤᱱᱟᱹᱧᱟ᱾ ᱤᱧᱤᱧ ᱤᱫᱤ ᱢᱮᱭᱟ᱾ ᱤᱧᱤᱧ ᱧᱮᱞᱟ ᱫᱟᱫᱩ ᱵᱷᱟᱭ᱾ ᱤᱧᱤᱧ ᱧᱮᱞᱟ᱾ ᱪᱚᱞᱚ᱾ ᱪᱚᱞᱚ᱾ ᱟᱞᱮ ᱚᱲᱟᱜ ᱛᱮ ᱤᱫᱤ ᱢᱮᱭᱟ, ᱪᱚᱞᱚ᱾ ᱫᱟᱫᱩ ᱵᱷᱟᱭ, ᱥᱟᱵ ᱢᱮ᱾ ᱤᱧᱤᱧ ᱤᱫᱤ ᱢᱮᱭᱟ᱾ ᱫᱟᱫᱩ ᱵᱷᱟᱭ᱾ ᱪᱚᱞᱚ ᱵᱩᱰᱷᱤ᱾ ᱪᱚᱞᱚ, ᱪᱚᱞᱚ᱾ ᱤᱧᱤᱧ ᱤᱫᱤ ᱢᱮᱭᱟ, ᱪᱚᱞᱚ᱾ ᱩᱠᱩᱨ ᱜᱚ, ᱩᱠᱩᱨ ᱥᱟᱹᱛ ᱮᱱᱟᱢ ᱥᱮ ᱵᱟᱝᱟ? ᱫᱮᱞᱟ ᱥᱟᱹᱛ ᱠᱟᱛᱮ ᱦᱮᱡ ᱫᱚ ᱢᱮ, ᱫᱮᱞᱟ, ᱫᱮᱞᱟ᱾ ᱦᱳᱭ, ᱦᱳᱭ, ᱥᱟᱹᱛ ᱟᱠᱟᱱᱟᱹᱧ᱾ ᱞᱟᱜᱟᱣ ᱞᱮᱠᱷᱟᱱ ᱜᱮ ᱦᱩᱭ ᱠᱟᱱ ᱛᱤᱧᱟ᱾ ᱟᱪᱪᱷᱟ, ᱦᱮᱸ ᱜᱚ, ᱱᱚᱰᱮ ᱢᱮᱠᱟᱯ ᱵᱚᱠᱥ ᱛᱟᱦᱮᱸ ᱠᱟᱱ ᱛᱤᱧ ᱫᱚ, ᱚᱠᱟᱭᱮᱱᱟ? ᱚ, ᱚᱱᱟ ᱫᱚ ᱦᱟᱸᱜ ᱵᱟᱢ ᱧᱟᱢᱮᱫ ᱠᱷᱟᱱ ᱦᱟᱱᱟ ᱵᱟᱡᱟᱨ ᱥᱮᱫ ᱞᱟᱝ ᱠᱤᱨᱤᱧᱟ, ᱟᱢ ᱫᱚ ᱦᱤᱡᱩᱜ ᱢᱮᱥᱮ ᱛᱟᱲᱟᱛᱟᱲᱤ᱾ ᱟᱪᱪᱷᱟ, ᱮ ᱜᱚ, ᱞᱟᱦᱟᱛᱮ ᱵᱤᱭᱩᱴᱤ ᱯᱟᱨᱞᱟᱨ ᱞᱮ ᱵᱚᱞᱚᱜᱼᱟ, ᱦᱳᱭ ᱥᱮ? ᱟᱪᱪᱷᱟ, ᱚᱸᱰᱮ ᱠᱷᱟᱱ ᱚᱸᱰᱮ ᱜᱮ᱾ ᱵᱤᱭᱩᱴᱤ ᱯᱟᱨᱞᱟᱨ ᱨᱮ, ᱛᱟᱨᱯᱚᱨᱮ ᱚᱱᱛᱮ ᱠᱚᱣᱟᱴᱟᱨ ᱠᱷᱚᱱ ᱞᱟᱝ ᱧᱮᱞᱟ, ᱪᱟᱞᱟᱜ᱾ ᱪᱚᱞ, ᱛᱟᱲᱟᱢ ᱢᱮ, ᱫᱮᱞᱟ, ᱛᱟᱲᱟᱢ ᱢᱮ᱾ ᱵᱟᱵᱟ! ᱟᱯᱮ ᱛᱤᱸᱜᱩ ᱞᱮᱱ ᱢᱮ᱾ ᱟᱯᱮ ᱛᱤᱸᱜᱩ ᱞᱮᱱ ᱢᱮ᱾ ᱮᱭ ᱚᱫᱷᱚᱢ, ᱮᱭ ᱚᱫᱷᱚᱢ, ᱱᱚᱣᱟ ᱫᱚ ᱪᱮᱫ ᱠᱟᱱᱟ? ᱱᱚᱣᱟ ᱫᱚ ᱪᱮᱫ ᱠᱟᱱᱟ ᱱᱚᱣᱟ? ᱱᱚᱣᱟ ᱫᱚ ᱪᱮᱫ ᱠᱟᱱᱟ? ᱱᱚᱣᱟ ᱫᱚ ᱪᱮᱫ ᱠᱟᱱᱟ? ᱮᱭ ᱚᱫᱷᱚᱢ, ᱩᱭᱦᱟᱹᱨ ᱠᱟᱢ, ᱚᱠᱚᱭ ᱦᱚᱛᱮᱡ ᱛᱮ ᱱᱚᱣᱟ ᱵᱚᱥᱢᱚᱛᱟ? ᱵᱮᱴᱟ᱾ ᱚᱠᱚᱭ ᱦᱚᱛᱮᱡ ᱛᱮ ᱱᱚᱣᱟ ᱢᱚᱧᱪᱚᱯᱩᱨᱤ? ᱟᱢᱮᱢ ᱩᱭᱦᱟᱹᱨ ᱠᱟᱛᱮᱢ ᱧᱮᱞ ᱠᱟᱜ? ᱵᱮᱴᱟ᱾ ᱟᱢ ᱱᱩᱭ ᱟᱢᱨᱮᱱ ᱟᱭᱳ 10 ᱢᱟᱥ 10 ᱫᱤᱱ ᱠᱟᱨᱟ ᱟᱛᱳ ᱨᱮ ᱟᱥᱮᱱ ᱞᱮᱱ ᱢᱮᱭᱟ, ᱚᱱᱟ ᱨᱮᱱᱟᱜ ᱨᱤᱱ ᱮ ᱵᱷᱟᱞᱟ ᱠᱮᱭᱟ? ᱵᱮᱴᱟ᱾ ᱱᱩᱭ ᱟᱢ ᱟᱭᱳ ᱠᱚᱲᱟᱢ ᱨᱮ ᱞᱮᱵᱮᱫ ᱠᱟᱛᱮ 3 ᱥᱮᱨᱢᱟᱢ ᱱᱩᱱᱩ ᱟᱠᱟᱫ᱾ ᱵᱮᱴᱟ᱾ ᱱᱚᱣᱟ ᱨᱮᱱᱟᱜ ᱨᱤᱱ ᱮ ᱵᱷᱟᱞᱟ ᱠᱮᱭᱟ? ᱵᱮᱴᱟ᱾ ᱱᱩᱭ ᱟᱢ ᱵᱟᱵᱟ ᱠᱚᱲᱟᱢ ᱨᱮ, ᱟᱢ ᱵᱟᱵᱟ ᱛᱟᱨᱮᱱ ᱨᱮ 5 ᱥᱮᱨᱢᱟ ᱟᱥᱮᱱ ᱞᱮᱱ ᱢᱮᱭᱟ, ᱱᱚᱣᱟ ᱨᱮᱱᱟᱜ ᱜᱚᱱᱚᱝ ᱮᱢ ᱮᱢ ᱠᱮᱭᱟ? ᱵᱮᱴᱟ᱾ ᱟᱞᱚᱵᱤᱱ ᱵᱮᱴᱟ, ᱵᱮᱴᱟ ᱢᱮᱛᱟᱢᱟᱹᱧ ᱠᱟᱹᱱᱟᱹᱧ᱾ ᱮᱭ ᱨᱟᱠᱷᱚᱥᱤ, ᱟᱢ ᱱᱟᱜᱤᱱᱤ, ᱟᱢ ᱫᱚ ᱥᱟᱭᱱᱚᱥᱟᱱ ᱵᱤᱥ ᱠᱟᱱ ᱛᱟᱢᱟ᱾ ᱵᱮᱴᱟ᱾ ᱟᱢ ᱫᱚ ᱟᱭᱳ ᱢᱮᱱᱛᱮ ᱦᱤᱨᱠᱟᱹᱧ ᱵᱩᱡᱷᱟᱹᱣᱟ᱾ ᱟᱢᱮᱱ ᱨᱮᱱ ᱵᱟᱯ ᱫᱷᱚᱱ ᱡᱚᱠᱷᱚᱱ, ᱟᱢᱮᱱ ᱨᱮᱱ ᱵᱟᱯ ᱫᱷᱚᱱ ᱡᱚᱠᱷᱚᱱ ᱚᱲᱟᱜ ᱠᱷᱚᱱ ᱵᱮᱱ ᱞᱟᱜᱟ ᱩᱰᱩᱠ ᱫᱟᱲᱮᱭᱟᱠᱤᱱ ᱠᱟᱱᱟ, ᱵᱮᱴᱟ᱾ ᱛᱟᱦᱞᱮ ᱤᱧ ᱨᱮᱱ ᱵᱟᱯ ᱫᱷᱚᱱ ᱪᱤᱠᱟᱹᱛᱮ ᱚᱲᱟᱜ ᱠᱷᱚᱱ ᱵᱟᱹᱧ ᱞᱟᱜᱟ ᱧᱤᱨ ᱫᱟᱲᱮᱭᱟᱜᱼᱟ? ᱵᱮᱴᱟ᱾ ᱫᱟᱫᱩ ᱛᱟᱹᱠᱤᱱ ᱡᱩᱫᱤ ᱠᱷᱮᱨᱣᱟᱞ ᱠᱚ ᱞᱟᱠᱪᱟᱨ ᱫᱷᱚᱱ ᱪᱟᱨᱪᱟ ᱛᱮ ᱚᱲᱟᱜ ᱠᱷᱚᱱ ᱩᱰᱩᱠ ᱵᱟᱦᱮᱨ ᱞᱟᱜᱟ ᱠᱤᱱᱟ, ᱛᱟᱦᱞᱮ ᱟᱵᱮᱱ ᱫᱚᱵᱮᱱ ᱠᱟᱹᱭᱟ, ᱟᱵᱮᱱ ᱫᱚᱵᱮᱱ ᱠᱟᱹᱭᱟ, ᱟᱵᱮᱱ ᱫᱚᱵᱮᱱ ᱠᱟᱹᱭᱟ᱾ ᱵᱮᱴᱟ᱾ ᱵᱮᱴᱟ᱾ ᱟᱵᱮᱱ ᱫᱚ ᱟᱭᱳ ᱵᱟᱵᱟ ᱵᱟᱵᱮᱱ ᱵᱟᱧᱪᱟᱣ ᱨᱮᱱᱟᱜ ᱠᱳᱱᱳ ᱚᱫᱷᱤᱠᱟᱨ ᱵᱟᱹᱱᱩᱜ ᱛᱟᱵᱮᱱᱟ᱾ ᱥᱟᱵᱟᱥ᱾ ᱦᱮᱸ, ᱟᱢᱟᱜ ᱱᱚᱣᱟ ᱠᱟᱹᱢᱤ ᱧᱮᱞ ᱠᱟᱛᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱟᱢ ᱫᱚ ᱟᱹᱰᱤ ᱟᱹᱰᱤ ᱥᱟᱨᱦᱟᱣ᱾ ᱟᱨ ᱜᱚᱲᱚᱢ, ᱤᱧᱤᱧ ᱢᱮᱱᱟ, ᱤᱧᱤᱧ ᱢᱮᱱᱮᱭᱟ, ᱟᱢ ᱞᱮᱠᱟᱱ ᱠᱷᱮᱨᱣᱟᱞ ᱦᱚᱯᱚᱱ ᱫᱚ ᱟᱵᱚ ᱱᱚᱣᱟ ᱠᱷᱮᱨᱣᱟᱞ ᱵᱟᱠᱷᱳᱞ ᱨᱮ ᱟᱨᱦᱚᱸ ᱥᱟᱭ ᱥᱟᱭ ᱠᱚ ᱡᱟᱱᱟᱢ ᱠᱚᱜ ᱢᱟ ᱭᱟ᱾ ᱥᱟᱭ ᱥᱟᱭ ᱠᱚ ᱡᱟᱱᱟᱢ ᱠᱚᱜ ᱢᱟ᱾ ᱮᱛᱮ ᱭᱟ ᱛᱟᱨᱟᱥ, ᱮᱛᱮ ᱟᱢ ᱫᱚ ᱢᱤᱫ ᱢᱟᱨᱟᱝ ᱢᱟᱪᱮᱫ ᱜᱚᱢᱠᱮ ᱠᱟᱱᱟᱢ᱾ ᱟᱨ ᱵᱟᱹᱦᱩ ᱠᱚ, ᱟᱵᱮᱱ ᱞᱤᱧ ᱢᱮᱛᱟ ᱟᱵᱮᱱ ᱠᱟᱱᱟ᱾ ᱠᱟᱠᱟ᱾ ᱟᱵᱮᱱ ᱦᱚᱸᱛᱚ ᱞᱟᱯᱷᱟᱝ ᱥᱮᱪᱮᱫ ᱛᱮ ᱥᱮᱪᱮᱫ ᱟᱠᱟᱱ ᱢᱤᱫ ᱥᱤᱠᱠᱷᱤᱛᱚ ᱯᱟᱹᱦᱩᱲᱤᱭᱟᱹ᱾ ᱢᱮᱱᱠᱷᱟᱱ ᱢᱤᱫᱴᱟᱝ ᱥᱤᱠᱠᱷᱤᱛᱚ ᱯᱟᱹᱦᱩᱲᱤᱭᱟᱹ ᱦᱩᱭ ᱠᱟᱛᱮ ᱟᱵᱮᱱ ᱱᱚᱝᱠᱟ ᱵᱮᱱ ᱠᱟᱹᱢᱤ ᱫᱟᱲᱮᱭᱟᱜ ᱠᱟᱱᱟ ᱪᱤᱠᱟᱹᱛᱮ? ᱟᱵᱮᱱ ᱢᱤᱫᱴᱟᱝ ᱥᱤᱠᱠᱷᱤᱛᱚ ᱯᱟᱹᱦᱩᱲᱤᱭᱟᱹ ᱦᱩᱭ ᱠᱟᱛᱮ ᱟᱹᱞᱤᱧ ᱱᱩᱱ ᱢᱟᱨᱟᱝ ᱢᱤᱫᱴᱟᱝ ᱮᱲᱮ ᱠᱟᱛᱷᱟ ᱵᱮᱱ ᱞᱟᱹᱭ ᱫᱟᱲᱮᱭᱟᱜ ᱞᱤᱧᱟ ᱪᱤᱠᱟᱹᱛᱮ? ᱠᱟᱠᱟ! ᱪᱷᱤ, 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 ᱵᱟᱹᱦᱩ ᱠᱚ᱾ ᱟᱵᱮᱱ ᱫᱚ ᱢᱟᱹᱱᱢᱤ ᱥᱮ ᱫᱟᱹᱱᱢᱤ ᱠᱟᱱᱟ ᱵᱮᱱ? ᱠᱟᱠᱟ! ᱚᱠᱛᱚ ᱢᱮᱱᱟᱜᱼᱟ᱾ ᱮᱛᱮ ᱭᱟ ᱛᱟᱨᱟᱥ, ᱮᱛᱮ ᱭᱟ ᱩᱭᱦᱟᱹᱨ ᱢᱮᱥᱮ᱾ ᱠᱟᱠᱟ! ᱮᱭᱟ, ᱡᱟᱦᱟᱸ ᱫᱷᱚᱱ ᱛᱮ ᱟᱢ ᱛᱮᱦᱮᱧ ᱱᱩᱢᱤᱱ ᱢᱟᱨᱟᱝ ᱮᱢ ᱦᱚᱲ ᱟᱠᱟᱱᱟ, ᱡᱟᱦᱟᱸ ᱫᱷᱚᱱ ᱛᱮ ᱟᱢ ᱛᱮᱦᱮᱧ ᱱᱚᱣᱟ ᱫᱷᱩᱲᱤ ᱫᱷᱟᱹᱨᱛᱤ ᱨᱮᱢ ᱴᱩᱰᱟᱹᱜ ᱠᱟᱱᱟ, ᱠᱟᱠᱟ! ᱮᱭᱟ, ᱚᱱᱟ ᱫᱷᱚᱱ ᱟᱢᱟᱜ ᱚᱲᱟᱜ ᱠᱷᱚᱱᱮᱢ ᱰᱟᱠᱟ ᱩᱰᱩᱠ ᱫᱟᱲᱮᱭᱟᱜ ᱠᱟᱱᱟ ᱪᱤᱠᱟᱹᱛᱮ? ᱠᱟᱠᱟ! ᱪᱷᱤ, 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 ᱛᱟᱨᱟᱥ᱾ ᱮᱭᱟ, ᱪᱮᱫ ᱮᱢ ᱢᱚᱱᱮᱭ ᱠᱟᱱ? ᱮᱛᱮ ᱭᱟ ᱛᱟᱨᱟᱥ, ᱞᱟᱹᱭ ᱠᱮᱭᱟᱢ, ᱟᱭᱩ ᱵᱟᱵᱟ ᱜᱮ ᱚᱠᱚᱭᱮ ᱢᱟᱨᱟᱝᱟ? ᱟᱭᱩ ᱵᱟᱵᱟ ᱜᱮ ᱡᱤᱞᱤ ᱵᱚᱸᱜᱟᱭ ᱢᱟᱨᱟᱝ ᱮᱱ ᱛᱟᱢ ᱛᱮ ᱛᱮᱦᱮᱧ ᱟᱢ ᱟᱭᱩ ᱵᱟᱵᱟ ᱟᱢᱟᱜ ᱚᱲᱟᱜ ᱠᱷᱚᱱᱮᱢ ᱰᱟᱠᱟ ᱩᱰᱩᱠ ᱠᱮᱫ ᱠᱟᱱᱟ᱾ ᱠᱟᱠᱟ! ᱪᱷᱤ, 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 ᱛᱟᱨᱟᱥ᱾ ᱭᱟ, ᱟᱫᱚ ᱪᱮᱫ ᱮᱢ ᱢᱚᱱᱮᱭ ᱠᱟᱱ? ᱢᱮᱱᱠᱷᱟᱱ ᱛᱟᱨᱟᱥ, ᱠᱟᱜᱚᱡᱽ ᱠᱚᱞᱚᱢ ᱠᱷᱚᱱ ᱟᱢ ᱨᱮᱱ ᱟᱭᱩ ᱵᱟᱵᱟᱢ ᱰᱷᱟᱠᱟ ᱩᱰᱩᱠ ᱠᱮᱫᱟ᱾ ᱠᱟᱠᱟ! ᱡᱮ ᱦᱤᱞᱳᱜ ᱠᱟᱜᱚᱡᱽ ᱠᱚᱞᱚᱢ ᱠᱷᱚᱱ ᱟᱢ ᱨᱮᱱ ᱟᱭᱩ ᱵᱟᱵᱟᱢ ᱰᱷᱟᱠᱟ ᱩᱰᱩᱠ ᱠᱤᱱᱟᱹ, ᱮᱱ ᱦᱤᱞᱳᱜ ᱫᱚ ᱵᱟᱲᱟᱭ ᱫᱚᱦᱚ ᱠᱟᱜ ᱢᱮ, ᱟᱢ ᱫᱚ ᱢᱤᱫᱴᱟᱝ ᱵᱤᱫᱷᱩᱣᱟᱹ ᱜᱤᱫᱟᱹᱨ ᱢᱮᱱᱛᱮᱢ ᱪᱷᱟᱹᱴᱭᱟᱹᱨᱚᱜᱼᱟ᱾ ᱠᱟᱠᱟ! ᱮᱱ ᱦᱤᱞᱳᱜ ᱫᱚᱭᱟ ᱱᱚᱣᱟ ᱥᱚᱢᱟᱡᱽ ᱥᱟᱶᱛᱟ ᱨᱮ ᱮᱭᱟ ᱫᱩᱲᱩᱵ ᱛᱤᱸᱜᱩ ᱨᱮᱭᱟᱜ ᱴᱷᱟᱶ ᱦᱚᱸ ᱵᱟᱢ ᱧᱟᱢᱟ, ᱴᱷᱟᱶ ᱦᱚᱸ ᱵᱟᱢ ᱧᱟᱢᱟ᱾ ᱪᱷᱤ, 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 ᱪᱷᱤ᱾ ᱮᱭᱟ ᱪᱮᱫ ᱮᱢ ᱢᱚᱱᱮᱭ ᱠᱟᱜ? ᱚᱱᱟᱛᱮ ᱤᱧ ᱫᱩᱧ ᱢᱮᱱᱟ, ᱟᱯᱮ ᱞᱮᱠᱟ ᱥᱤᱠᱠᱷᱤᱛ ᱦᱚᱲ ᱜᱮ ᱛᱮᱦᱮᱧ ᱟᱵᱚ ᱠᱷᱮᱨᱣᱟᱞ ᱥᱟᱶᱛᱟ ᱨᱮᱭᱟᱜ ᱞᱟᱭ ᱞᱟᱠᱪᱟᱨ, ᱟᱹᱨᱤ ᱪᱟᱹᱞᱤ, ᱫᱷᱚᱨᱚᱢ ᱠᱚᱨᱚᱢ, ᱮᱭᱟ ᱥᱟᱱᱟᱢᱟᱜ ᱯᱮ ᱦᱤᱨᱠᱷᱟᱹᱣᱟᱜ ᱠᱟᱱᱟ᱾ ᱠᱟᱠᱟ! ᱚᱱᱟ ᱠᱷᱟᱹᱛᱤᱨᱟᱜ ᱜᱮ ᱛᱮᱦᱮᱧ ᱫᱚ ᱚᱠᱚᱭ ᱫᱚᱯᱮ ᱠᱷᱨᱤᱥᱴᱟᱱᱚᱜ ᱠᱟᱱᱟ, ᱚᱠᱚᱭ ᱫᱚᱯᱮ ᱤᱥᱟᱭᱚᱜ ᱠᱟᱱᱟ, ᱠᱟᱠᱟ! ᱚᱠᱚᱭ ᱫᱚᱯᱮ ᱦᱤᱱᱫᱩᱜ ᱠᱟᱱᱟ, ᱟᱨ ᱚᱠᱚᱭ ᱫᱚᱯᱮ, ᱠᱟᱠᱟ! ᱥᱟᱫᱷᱩᱜ ᱠᱟᱱᱟ᱾ ᱪᱷᱤ, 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 ᱪᱷᱤ᱾ ᱮᱛᱮᱭᱟ, ᱟᱯᱮᱭᱟᱜ ᱚᱱᱟ ᱞᱩᱛᱩᱨ ᱠᱤᱱ ᱜᱮᱫ ᱠᱟᱛᱮ, ᱮᱭᱟ ᱥᱮᱛᱟ ᱯᱮ ᱞᱮᱵᱫᱟ ᱟᱫ ᱠᱚᱣᱟ ᱥᱮ ᱪᱮᱫ? ᱠᱟᱠᱟ! ᱚᱱᱟᱛᱮ ᱤᱧ ᱫᱩᱧ ᱢᱮᱱᱟ, ᱮᱭᱟ, ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱟᱱ, ᱮᱭᱟ, ᱟᱵᱚ ᱞᱟᱹᱜᱤᱫ ᱛᱮ, ᱮᱭᱟ, ᱟᱵᱚᱣᱟᱜ ᱦᱚᱠ ᱟᱹᱭᱫᱟᱹᱨ ᱞᱟᱹᱜᱤᱫ ᱛᱮ, ᱟᱵᱚ ᱱᱚᱣᱟ ᱠᱷᱮᱨᱣᱟᱞ ᱥᱟᱶᱛᱟ ᱨᱮ ᱛᱤᱨᱞᱟᱹ ᱡᱟᱹᱛᱤ ᱠᱚ, ᱩᱱᱠᱩ ᱪᱷᱟᱹᱛᱤᱠ ᱡᱟᱹᱛᱤ ᱴᱷᱮᱱ ᱠᱚ ᱜᱚᱧᱡᱚᱱ, ᱥᱟᱥᱮᱛ, ᱱᱟᱦᱟᱪᱟᱨ, ᱠᱷᱩᱱ, ᱫᱷᱚᱨᱥᱚᱱ ᱦᱚᱪᱚᱜ ᱠᱟᱱ, ᱮᱭᱟ, ᱱᱚᱣᱟ ᱠᱚ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱟᱞᱮ ᱠᱷᱟᱱ ᱥᱤᱧ ᱧᱤᱫᱟᱹ ᱩᱯᱟᱹᱥᱟ ᱛᱤᱨᱟᱹᱥᱟ ᱠᱟᱹᱢᱤ ᱨᱮᱞᱮ ᱪᱷᱩᱴᱟᱹᱣ ᱠᱟᱱᱟ᱾ ᱟᱨ ᱟᱯᱮ ᱠᱷᱟᱱ ᱢᱚᱱ ᱠᱩᱥᱤ ᱯᱮ ᱠᱟᱹᱢᱤ ᱡᱚᱝ ᱠᱟᱱᱟ, ᱵᱟᱝ? ᱪᱮᱫ ᱯᱮ ᱢᱚᱱᱮᱭᱮᱫᱟ? ᱤᱠᱟᱹ ᱠᱟᱹᱞᱤᱧ ᱢᱮ, ᱠᱟᱠᱟ᱾ ᱚᱱᱟᱛᱤᱧ ᱢᱮᱱᱟ, ᱟᱵᱮᱱᱟᱜ ᱦᱚᱸ ᱚᱱᱟ ᱠᱚ ᱠᱟᱹᱢᱤ ᱠᱟᱹᱥᱱᱤ ᱧᱮᱞ ᱠᱟᱛᱮ, ᱩᱱᱠᱩ ᱠᱷᱮᱨᱣᱟᱞ ᱥᱟᱶᱛᱟ ᱨᱮᱱ ᱢᱟᱹᱱᱢᱤ ᱟᱵᱮᱱ ᱫᱚᱠᱚ ᱦᱤᱨᱠᱷᱟᱹ ᱟᱵᱮᱱᱟ, ᱟᱵᱮᱱ ᱫᱚᱠᱚ ᱪᱷᱤ ᱛᱷᱩ ᱟᱵᱮᱱᱟ᱾ ᱟᱨ ᱱᱤᱛᱚᱜ ᱱᱩᱱ ᱢᱟᱨᱟᱝ ᱢᱤᱫᱴᱟᱝ ᱵᱟᱹᱲᱤᱡ ᱠᱟᱹᱢᱤ ᱠᱟᱛᱮ, ᱱᱩᱱ ᱢᱟᱨᱟᱝ ᱢᱤᱫᱴᱟᱝ ᱯᱟᱯ ᱠᱟᱹᱢᱤ ᱠᱟᱛᱮ, ᱱᱤᱛᱚᱜ ᱤᱧ ᱴᱷᱮᱱ ᱤᱠᱟᱹ ᱵᱮᱱ ᱠᱷᱚᱡᱚᱜ ᱠᱟᱱᱟ᱾ ᱦᱮᱸᱭᱟ ᱛᱟᱨᱟᱥ, ᱦᱮᱸ ᱵᱤᱨᱤᱫ ᱵᱮᱱ, ᱦᱮᱸᱭᱟ ᱵᱤᱨᱤᱫ ᱵᱮᱱ ᱭᱟ ᱛᱟᱨᱟᱥ᱾ ᱮᱭᱟ ᱤᱧᱤᱧ ᱤᱠᱟᱹ ᱵᱮᱱ ᱨᱮᱦᱚᱸ, ᱢᱮᱱᱠᱷᱟᱱ ᱭᱟ ᱪᱚᱴ ᱨᱮ ᱡᱩᱞᱩᱜ ᱠᱟᱱ ᱰᱤᱜ ᱰᱤᱜ ᱠᱩᱱᱟᱹᱢᱤ ᱪᱟᱸᱫᱚ, ᱩᱱᱤ ᱫᱚ ᱟᱵᱮᱱᱟᱜ ᱚᱱᱟ ᱵᱟᱹᱲᱤᱡ ᱠᱟᱹᱢᱤ ᱟᱨ ᱯᱟᱯ ᱠᱟᱹᱢᱤ ᱧᱮᱞ ᱠᱟᱛᱮ ᱩᱱᱤ ᱫᱚ ᱛᱤᱥ ᱨᱮᱦᱚᱸ ᱵᱟᱭ ᱤᱠᱟᱹ ᱵᱮᱱᱟᱭᱟ, ᱛᱤᱥ ᱨᱮᱦᱚᱸ ᱵᱟᱭ ᱤᱠᱟᱹ ᱵᱮᱱᱟᱭᱟ᱾ ᱚᱱᱟᱛᱮ ᱤᱧᱟᱹᱜ ᱢᱮᱱ ᱫᱚ, ᱮᱱᱛᱮ ᱨᱮᱦᱚᱸ ᱡᱩᱫᱤ ᱤᱠᱟᱹ ᱵᱮᱱ ᱠᱷᱚᱡᱚᱜ ᱠᱟᱱᱟ ᱭᱟ ᱛᱟᱨᱟᱥ, ᱮᱱᱠᱷᱟᱱ ᱭᱟ, ᱮᱱᱠᱷᱟᱱ ᱤᱧ ᱫᱚ ᱱᱚᱣᱟ ᱜᱤᱧ ᱢᱮᱱᱟ ᱭᱟ ᱛᱟᱨᱟᱥ, ᱟᱵᱮᱱ ᱥᱟᱢᱟᱝ ᱨᱮᱠᱤᱱ ᱛᱤᱸᱜᱩ ᱟᱠᱟᱱ ᱡᱤᱣᱮᱫ ᱵᱚᱸᱜᱟ ᱭᱟ, ᱢᱮᱱ ᱫᱚᱭᱟ, ᱟᱢᱤᱡ ᱡᱟᱱᱟᱢ ᱫᱟᱛᱟ᱾ ᱮ ᱯᱟᱨᱜᱟᱱᱟ! ᱟᱨ ᱡᱟᱱᱟᱢ ᱟᱭᱳ, ᱟᱵᱮᱱ ᱫᱚ ᱱᱩᱠᱤᱱ ᱴᱷᱮᱱ ᱜᱮ ᱠᱤᱱ ᱠᱚᱭ ᱡᱚᱝ ᱵᱮᱱ ᱭᱟ᱾ ᱵᱟᱵᱟ! ᱵᱟᱵᱟ! ᱤᱠᱟᱹ ᱠᱟᱹᱧ ᱢᱮ ᱵᱟᱵᱟ! ᱦᱳᱭ ᱜᱚᱢᱠᱮ, ᱠᱟᱛᱷᱟ ᱨᱮᱠᱚ ᱢᱮᱱ ᱟᱠᱟᱫ, ᱱᱤᱡᱮᱨ ᱨᱮᱱ ᱜᱤᱫᱟᱹᱨ ᱫᱚ ᱠᱟᱬᱟ ᱨᱮᱦᱚᱸᱭ ᱠᱷᱚᱲᱫᱟ ᱨᱮᱦᱚᱸᱭ, ᱫᱳᱥᱤ ᱨᱮᱦᱚᱸᱭ ᱯᱟᱯᱤ ᱨᱮᱦᱚᱸᱭ, ᱟᱨ ᱞᱮᱞᱦᱟ ᱨᱮᱦᱚᱸᱭ ᱢᱩᱨᱩᱠ ᱨᱮᱦᱚᱸᱭ, ᱱᱤᱡᱮᱨ ᱨᱮᱱ ᱜᱤᱫᱟᱹᱨ ᱫᱚᱢ ᱚᱠᱟ ᱠᱟᱭᱟ᱾ ᱯᱟᱨᱜᱟᱱᱟ᱾ ᱚᱱᱟᱛᱮ ᱜᱚᱢᱠᱮ, ᱤᱧᱟᱹᱜ ᱢᱮᱱ ᱫᱚ ᱱᱚᱣᱟ ᱜᱮ, ᱟᱹᱠᱤᱱ ᱛᱮ ᱡᱚᱠᱷᱚᱱ ᱟᱹᱠᱤᱱᱟᱜ ᱵᱷᱩᱞ ᱥᱮ ᱵᱟᱹᱲᱤᱡ ᱠᱟᱹᱢᱤ ᱠᱤᱱ ᱥᱩᱫᱷᱨᱟᱹᱣ ᱧᱟᱢ ᱟᱠᱟᱫᱼᱟ, ᱚᱱᱟᱛᱤᱧ ᱢᱮᱱᱟ, ᱫᱮ ᱜᱚᱢᱠᱮ, ᱱᱩᱠᱤᱱ ᱫᱚ ᱤᱠᱟᱹ ᱠᱟᱹᱠᱤᱱ ᱢᱮ, ᱱᱩᱠᱤᱱ ᱫᱚ ᱤᱠᱟᱹ ᱠᱟᱹᱠᱤᱱ ᱢᱮ᱾ ᱮ ᱵᱮᱴᱟ, ᱵᱮᱴᱟ᱾ ᱮ ᱵᱮᱴᱟ ᱛᱟᱨᱟᱥ, ᱮᱭᱟ, ᱟᱵᱮᱱ ᱵᱟᱹᱦᱩ ᱛᱟᱵᱮᱱ ᱴᱷᱟᱶ ᱫᱚ ᱜᱩᱱᱴᱩ ᱠᱚ ᱞᱟᱛᱟᱨ ᱨᱮ᱾ ᱮ, ᱦᱚᱛᱚ ᱵᱟᱠᱟ᱾ ᱟᱵᱮᱱ ᱫᱚ ᱜᱩᱱᱴᱩ ᱠᱚ ᱞᱟᱛᱟᱨ ᱨᱮ᱾ ᱮᱭᱟ ᱵᱮᱴᱟ, ᱟᱵᱮᱱᱟᱜ ᱴᱷᱟᱶ ᱫᱚ, ᱟᱵᱮᱱᱟᱜ ᱴᱷᱟᱶ ᱫᱚ, ᱮᱭᱟ᱾ ᱦᱳᱭ ᱜᱚᱢᱠᱮ, ᱥᱟᱹᱨᱤᱜᱮ ᱚᱱᱟᱛᱮ ᱢᱩᱪᱟᱹᱫ ᱨᱮ ᱱᱚᱣᱟ ᱜᱮ ᱢᱮᱢᱮᱱ ᱥᱟᱱᱟᱧ ᱠᱟᱱᱟ, ᱥᱟᱹᱨᱤᱜᱮ ᱟᱵᱚ ᱫᱚ ᱟᱛᱳ ᱴᱚᱞᱟ ᱰᱤ ᱰᱤᱦᱟᱹᱛ ᱠᱷᱚᱱ ᱮᱛᱚᱦᱚᱵ ᱠᱟᱛᱮ ᱫᱤᱥᱚᱢ ᱡᱟᱠᱟᱛ ᱨᱮ ᱡᱟᱦᱟᱸ ᱛᱤᱱᱟᱹᱜ ᱢᱟᱹᱡᱷᱤ ᱥᱮ ᱢᱟᱹᱡᱷᱤ ᱨᱮᱱ ᱱᱟᱹᱞᱤ ᱥᱟᱹᱱᱤ ᱠᱚ ᱢᱮᱱᱟᱜ ᱟᱠᱟᱫ ᱵᱚᱱᱟ, ᱟᱵᱚ ᱫᱚ ᱦᱩᱭᱩᱜ ᱨᱮᱦᱚᱸᱢ ᱨᱮᱸᱜᱮᱡ ᱱᱟᱪᱟᱨ, ᱪᱟᱞᱟᱜ ᱨᱮᱦᱚᱸᱢ ᱱᱟᱢᱟᱞ ᱠᱟᱪᱷᱟᱲ, ᱥᱟᱱᱛᱟᱲ ᱢᱟᱱ ᱫᱷᱟᱲ ᱫᱚ ᱟᱞᱚᱢ ᱦᱤᱲᱤᱧᱟ᱾ ᱴᱷᱤᱠ ᱚᱱᱮ ᱚᱱᱠᱟ ᱜᱮ ᱟᱵᱚᱣᱟᱜ ᱛᱩᱢᱫᱟᱹᱜ, ᱴᱟᱢᱟᱠ, ᱡᱷᱟᱹᱭ, ᱠᱚᱨᱛᱟᱞ, ᱨᱮᱜᱽᱲᱟ, ᱨᱟᱦᱟᱲ, ᱛᱤᱨᱭᱳ, ᱵᱟᱱᱟᱢ, ᱱᱚᱣᱟ ᱠᱚᱫᱚ ᱟᱵᱚᱣᱟᱜ ᱞᱟᱠᱪᱟᱨ ᱮᱱᱮᱡ ᱥᱮᱨᱮᱧ ᱨᱮᱭᱟᱜ ᱢᱤᱫ ᱢᱟᱨᱟᱝ ᱡᱟᱹᱛᱤᱭᱟᱹᱨᱤ ᱥᱟᱯᱟᱵ ᱠᱟᱱᱟ᱾ ᱱᱚᱣᱟ ᱠᱚᱫᱚ ᱟᱵᱚᱣᱟᱜ ᱵᱚᱸᱜᱟ ᱥᱚᱢᱟᱱ ᱫᱷᱚᱱ ᱠᱟᱱᱟ᱾ ᱚᱱᱟᱛᱤᱧ ᱢᱮᱱᱟ, ᱱᱚᱣᱟ ᱠᱚᱫᱚ ᱩᱨᱩᱢ ᱯᱮ, ᱡᱚᱛᱚᱱ ᱯᱮ, ᱡᱚᱜᱟᱣ ᱯᱮ᱾ ᱟᱭᱳ ᱵᱟᱵᱟ ᱜᱮ ᱢᱟᱨᱟᱝ ᱫᱷᱚᱱ, ᱡᱚᱛᱚᱱ ᱡᱚᱜᱟᱣ ᱯᱮ ᱵᱟᱯ ᱫᱷᱚᱱ᱾ ᱟᱭᱳ ᱵᱟᱵᱟ ᱜᱮ ᱢᱟᱨᱟᱝ ᱫᱷᱚᱱ, ᱡᱚᱛᱚᱱ ᱡᱚᱜᱟᱣ ᱯᱮ ᱵᱟᱯ ᱫᱷᱚᱱ᱾ ᱥᱚᱱᱮᱨ ᱥᱟᱶᱛᱟ ᱞᱟᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ᱾ ᱟᱯᱮᱭᱟᱜ ᱚᱠᱛᱚ ᱫᱚ ᱢᱩᱪᱟᱹᱫ ᱮᱱᱟ᱾ ᱥᱚᱱᱮᱨ ᱥᱟᱶᱛᱟ ᱞᱟᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱡᱚᱜᱟᱣᱟᱵᱚᱱ, ᱡᱚᱛᱚᱱᱟᱵᱚᱱ, ᱱᱚᱣᱟ ᱜᱮ ᱟᱵᱚᱣᱟᱜ ᱫᱷᱚᱱ᱾ ᱡᱚᱜᱟᱣᱟᱵᱚᱱ, ᱡᱚᱛᱚᱱᱟᱵᱚᱱ, ᱱᱚᱣᱟ ᱜᱮ ᱟᱵᱚᱣᱟᱜ ᱫᱷᱚᱱ᱾ ᱡᱚᱜᱟᱣᱟᱵᱚᱱ, ᱡᱚᱛᱚᱱᱟᱵᱚᱱ, ᱱᱚᱣᱟ ᱜᱮ ᱟᱵᱚᱣᱟᱜ ᱫᱷᱚᱱ᱾ ᱡᱚᱦᱟᱨ᱾ ᱞᱟᱝᱛᱤ ᱛᱮ ᱜᱟᱭᱟᱱ ᱢᱚᱦᱚᱞ ᱯᱟᱦᱴᱟ ᱠᱷᱚᱱᱟᱜ ᱡᱟᱦᱟᱸ ᱢᱤᱫ ᱦᱩᱰᱤᱧ ᱢᱟᱪᱷᱟ ᱜᱟᱭᱟᱱ ᱞᱮ ᱥᱟᱯᱲᱟᱣ ᱟᱹᱜᱩ ᱞᱮᱫ, ᱚᱱᱟ ᱫᱚ ᱱᱚᱰᱮ ᱜᱮᱞᱮ ᱢᱩᱪᱟᱹᱫ ᱠᱮᱜᱼᱟ᱾ ᱢᱟ ᱮᱱᱠᱷᱟᱱ ᱢᱩᱪᱟᱹᱫ ᱨᱮ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱞᱮ ᱪᱟᱞ ᱟᱯᱮ ᱠᱟᱱᱟ᱾